ᱨᱟᱹᱥᱠᱟᱹ᱾ ᱢᱟᱨᱟᱝ ᱵᱩᱨᱩ ᱡᱚᱛᱚ ᱦᱚᱱ ᱠᱚ ᱦᱚᱯᱚᱱ ᱠᱚ ᱦᱟᱹᱨ ᱡᱟᱣᱨᱟᱭᱮᱫ ᱠᱚᱣᱟᱭ᱾ ᱮᱠᱫᱚᱢ, ᱮᱠᱫᱚᱢ᱾ ᱵᱟᱹᱭ ᱵᱟᱹᱭ ᱛᱮ, ᱵᱟᱹᱭ ᱵᱟᱹᱭ ᱛᱮ ᱦᱟᱹᱨ ᱡᱟᱣᱨᱟᱜ ᱠᱟᱱ ᱢᱟᱹᱱᱢᱤᱭᱟᱜ ᱢᱚᱱᱮ ᱨᱮ ᱜᱟᱹᱦᱤᱨ ᱯᱟᱹᱛᱭᱟᱹᱣ ᱟᱹᱭᱠᱟᱹᱣ ᱫᱟᱠᱚ ᱱᱚᱣᱟ ᱫᱮᱥ ᱨᱮᱱ, ᱫᱤᱥᱚᱢ ᱨᱮᱱ ᱢᱟᱹᱱᱢᱤ ᱠᱚ ᱵᱟᱹᱭ ᱵᱟᱹᱭ, ᱵᱟᱹᱭ ᱵᱟᱹᱭ ᱛᱮ ᱡᱮᱱᱚ᱾ ᱵᱟᱝ, ᱟᱵᱚ ᱫᱚ ᱦᱚᱲ ᱵᱚᱸᱜᱟ ᱫᱚ ᱦᱚᱲᱟᱜ ᱜᱮᱭ ᱟᱸᱡᱚᱢ ᱛᱟᱵᱚᱱᱟ, ᱦᱚᱲ ᱛᱮᱵᱚᱱ ᱨᱚᱲᱟ᱾ ᱴᱷᱤᱠ᱾ ᱡᱟᱦᱟᱸ ᱵᱚᱱ ᱱᱮᱦᱚᱨᱟ, ᱚᱱᱟ ᱫᱚ ᱮᱠᱫᱚᱢ᱾ ᱥᱟᱱᱛᱟᱲ ᱦᱚᱲ ᱡᱟᱹᱛᱤ ᱠᱟᱱᱟ ᱵᱚᱱ, ᱦᱚᱲ ᱛᱮᱜᱮ ᱵᱚᱱ ᱨᱚᱲᱟ, ᱦᱚᱲ ᱨᱚᱲ ᱜᱮ ᱵᱷᱟᱹᱜᱤᱱᱟ᱾ ᱮᱠᱫᱚᱢ, ᱦᱚᱲ ᱡᱟᱹᱛᱤ ᱠᱟᱱᱟ ᱵᱚᱱ, ᱦᱚᱲ ᱨᱚᱲ ᱛᱮ ᱟᱢᱨᱮᱱ ᱵᱚᱸᱜᱟ ᱟᱢᱟᱜ ᱠᱟᱛᱷᱟ ᱚᱵᱚᱥᱥᱳᱭ ᱠᱚ ᱵᱩᱡᱷᱟᱹᱣᱟ ᱠᱷᱟᱡ᱾ ᱮᱠᱫᱚᱢ ᱟᱹᱰᱤ ᱟᱹᱰᱤ ᱥᱟᱨᱦᱟᱣ᱾ ᱥᱤᱵ ᱵᱟᱵᱟ ᱚᱱᱟ ᱢᱟᱛᱟ ᱨᱮ ᱫᱟᱜ ᱠᱚ ᱫᱩᱞ ᱫᱟ, ᱚᱠᱟᱴᱟᱜ ᱵᱷᱟᱜᱮᱭᱟ? ᱱᱚᱰᱮ ᱢᱟᱨᱟᱝ ᱵᱩᱨᱩ ᱨᱮ ᱵᱚᱸᱜᱟ ᱵᱩᱨᱩ ᱮᱢ ᱵᱷᱟᱜᱮᱭᱟ ᱥᱮ ᱥᱤᱵ ᱢᱟᱛᱟ ᱨᱮ ᱫᱟᱜ ᱫᱩᱞ ᱵᱷᱟᱜᱮᱭᱟ ᱛᱟᱵᱚᱱᱟ? ᱫᱤᱥ ᱦᱩᱫᱤᱥ ᱫᱚ ᱱᱤᱝᱠᱟᱹ ᱜᱤᱧ ᱞᱟᱹᱭᱟ ᱡᱮ ᱟᱵᱚᱨᱮᱱ ᱵᱟᱹᱵᱩ ᱢᱟᱹᱭ ᱛᱟᱠᱚ ᱱᱤᱭᱟᱹ ᱠᱚ ᱦᱮᱡ ᱫᱚᱨᱠᱟᱨ᱾ ᱥᱟᱵ ᱟᱹᱜᱩ ᱥᱮ ᱥᱚᱸᱜᱮ ᱛᱮ ᱟᱹᱜᱩ ᱛᱚᱨᱟ ᱜᱮ ᱱᱤᱭᱟᱹ ᱜᱮ ᱢᱤᱫᱴᱮᱱ ᱠᱟᱹᱢᱤ ᱠᱟᱱ ᱛᱟᱵᱚᱱᱟ᱾ ᱪᱮᱫᱟᱜ ᱥᱮ ᱟᱵᱚᱨᱮᱱ ᱦᱩᱰᱤᱧ ᱢᱟᱹᱭ ᱵᱟᱹᱵᱩ ᱛᱟᱠᱚ ᱫᱚ ᱟᱵᱚ ᱜᱮ ᱟᱹᱭᱩᱨ ᱠᱚ ᱦᱩᱭᱩᱜ ᱛᱟᱵᱚᱱᱟ, ᱵᱟᱠᱷᱟᱡ ᱫᱚ ᱟᱵᱚᱨᱮᱱ ᱜᱤᱫᱽᱨᱟᱹ ᱱᱤᱛᱚᱝ ᱫᱚ ᱰᱤᱡᱮ ᱪᱷᱚᱯᱚᱞ ᱨᱟᱠᱟᱵ ᱠᱟᱱᱟ᱾ ᱫᱤᱠᱩ ᱵᱚᱸᱜᱟ ᱵᱩᱨᱩ ᱡᱟᱹᱥᱛᱤ ᱠᱟᱱᱟ ᱥᱚᱢᱟᱡᱽ ᱨᱮ, ᱪᱷᱟᱹᱛᱤᱠ ᱠᱚ ᱛᱟᱞᱟᱨᱮ ᱢᱮᱱᱟᱜ ᱵᱚᱱᱟ᱾ ᱪᱷᱟᱹᱛᱤᱠ ᱠᱚᱣᱟᱜ ᱠᱟᱛᱷᱟ ᱜᱮ ᱥᱮ ᱟᱹᱨᱤᱪᱟᱹᱞᱤ ᱜᱮ ᱚᱠᱟ ᱞᱮᱠᱟ ᱪᱚᱝ ᱟᱵᱚ ᱴᱷᱮᱱ ᱵᱮᱥᱤ ᱥᱚᱨᱚᱜ ᱠᱟᱱᱟ, ᱚᱱᱟ ᱠᱷᱟᱹᱛᱤᱨ᱾ ᱱᱚᱰᱮ ᱪᱮᱫ ᱦᱩᱭᱩᱜ ᱠᱟᱱᱟ? ᱱᱚᱰᱮ ᱪᱮᱫ ᱦᱩᱭᱩᱜ ᱠᱟᱱ ᱛᱟᱵᱚᱱᱟ? ᱯᱩᱡᱟᱹ ᱦᱩᱭᱩᱜ ᱠᱟᱱᱟ᱾ ᱚᱠᱚᱭᱟᱜ? ᱢᱟᱨᱟᱝ ᱵᱩᱨᱩ᱾ ᱴᱷᱤᱠ, ᱮᱠᱫᱚᱢ ᱢᱟᱱᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱫᱷᱟᱱᱵᱟᱫᱽ ᱡᱮᱞᱟ ᱧᱟᱢᱫᱟ ᱴᱩᱱᱰᱤ ᱯᱨᱚᱠᱷᱚᱸᱰ᱾ ᱫᱷᱟᱱᱵᱟᱫᱽ ᱠᱷᱚᱱ ᱱᱚᱰᱮ ᱯᱮ ᱦᱮᱡ ᱠᱟᱱᱟ ᱯᱮ? ᱦᱮᱸ᱾ ᱛᱤᱱᱟᱹᱜ ᱯᱮ ᱦᱮᱡ ᱠᱟᱱ ᱛᱟᱯᱮ? ᱧᱮᱞ ᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱱᱤᱛ ᱫᱚ ᱡᱟᱦᱟᱸ ᱟᱵᱚ ᱯᱟᱧᱪᱮᱛ ᱵᱩᱨᱩ ᱢᱟᱨᱟᱝ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ 2025 ᱦᱩᱭᱩᱜ ᱠᱟᱱᱟ, ᱚᱱᱟ ᱨᱮᱱᱟᱝ ᱢᱤᱫ ᱵᱟᱨ ᱪᱤᱛᱟᱹᱨ ᱥᱟᱵ ᱨᱟᱠᱟᱵ ᱨᱮᱱᱟᱜ ᱪᱮᱥᱴᱟᱭᱮᱫᱟᱹᱧ᱾ ᱟᱨ ᱚᱸᱰᱮ ᱫᱚ ᱵᱟᱵᱟ ᱦᱚᱲᱟᱜ ᱤᱧ ᱦᱟᱛᱟᱣ ᱠᱟᱫᱟ, ᱱᱤᱛᱚᱜ ᱜᱚᱜᱚ ᱦᱚᱲᱟᱜ ᱤᱧ ᱢᱤᱫ ᱵᱟᱨ ᱵᱟᱭᱤᱴ ᱤᱧ ᱦᱟᱛᱟᱣᱟ, ᱡᱟᱦᱟᱸ ᱫᱚ ᱪᱮᱫ ᱠᱚ ᱢᱮᱱᱫᱟ ᱟᱵᱚᱱᱟᱜ ᱵᱚᱸᱜᱟ ᱵᱩᱨᱩ ᱤᱫᱤ ᱠᱟᱛᱮ, ᱛᱤᱱᱟᱹᱜ ᱠᱚ ᱮᱠᱴᱤᱵᱷ ᱜᱮᱛᱟ ᱵᱚᱱᱟ ᱥᱮ ᱥᱟᱱᱛᱟᱲ ᱤᱫᱤ ᱠᱟᱛᱮ, ᱥᱚᱢᱟᱡᱽ ᱤᱫᱤ ᱠᱟᱛᱮ ᱛᱤᱱᱟᱹᱜ ᱠᱚ ᱥᱚᱪᱮᱛᱚᱱ ᱜᱮᱛᱟ ᱵᱚᱱᱟ᱾ ᱢᱤᱫ ᱵᱟᱨ ᱠᱩᱠᱞᱤ ᱛᱟᱞᱟ ᱛᱮᱜᱮ, ᱠᱟᱛᱷᱟ ᱨᱚᱯᱚᱲ ᱛᱟᱞᱟ ᱛᱮᱜᱮ ᱟᱵᱚᱱᱟᱜ ᱠᱟᱛᱷᱟ, ᱥᱚᱢᱟᱡᱽ ᱨᱮᱱᱟᱜ ᱠᱟᱛᱷᱟ ᱵᱚᱱ ᱟᱲᱛᱤ ᱤᱫᱤᱭᱟ᱾ ᱤᱧ ᱥᱟᱞᱟᱜ ᱠᱮᱢᱮᱨᱟᱢᱮᱱ ᱢᱮᱱᱟᱭᱟ ᱥᱟᱹᱜᱩᱱ ᱠᱤᱥᱠᱩ᱾ ᱪᱚᱞᱚ ᱮᱱᱠᱷᱟᱱ ᱯᱳᱭᱞᱳ ᱨᱮ ᱢᱤᱫ ᱦᱚᱲ ᱧᱟᱢ, ᱛᱤᱨᱞᱟᱹ ᱧᱟᱢ ᱠᱟᱛᱮ ᱯᱳᱭᱞᱳ ᱡᱚᱦᱟᱨ ᱜᱮ ᱠᱷᱟᱡ᱾ ᱡᱚᱦᱟᱨ ᱜᱮ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱟᱡᱚᱫᱤᱭᱟᱹ ᱠᱷᱚᱱᱟᱜ᱾ ᱟᱡᱚᱫᱤᱭᱟᱹ ᱵᱩᱨᱩ ᱠᱷᱚᱱ ᱦᱟᱸᱰᱮ ᱠᱚ ᱦᱮᱡ ᱠᱟᱱ ᱛᱟᱵᱚᱱᱟ ᱯᱟᱧᱪᱮᱛ ᱵᱩᱨᱩ ᱨᱮ ᱵᱚᱸᱜᱟ ᱵᱩᱨᱩ ᱮᱢ᱾ ᱩᱱᱟᱹᱜ ᱥᱟᱺᱜᱤᱧ ᱛᱤᱨᱮ ᱯᱮ ᱩᱰᱩᱠ ᱠᱟᱱ ᱛᱟᱵᱚᱱᱟ ᱠᱷᱟᱡ? ᱵᱟ, ᱟᱞᱮ ᱫᱚ ᱱᱚᱣᱟ ᱨᱟᱭᱵᱟᱸᱫᱷ ᱟᱡᱚᱫᱤᱭᱟᱹ᱾ ᱟᱪᱪᱷᱟ, ᱟᱪᱪᱷᱟ, ᱡᱟᱭᱦᱳᱠ᱾ ᱟᱪᱪᱷᱟ, ᱱᱚᱰᱮ ᱦᱮᱡ ᱠᱟᱛᱮ ᱚᱠᱟ ᱞᱮᱠᱟ ᱯᱮ ᱟᱹᱭᱠᱟᱹᱣ ᱛᱟᱵᱚᱱᱟ ᱠᱷᱟᱡ? ᱟᱹᱰᱤ ᱵᱮᱥ ᱜᱮᱞᱮ ᱟᱹᱭᱠᱟᱹᱣ ᱮᱫᱟ᱾ ᱱᱚᱰᱮ ᱚᱠᱚᱭ ᱵᱚᱸᱜᱟ ᱵᱚᱱ ᱮᱢᱟᱭ ᱠᱟᱱᱟ ᱵᱚᱱ ᱠᱷᱟᱡ? ᱫᱷᱚᱨᱚᱢ ᱵᱚᱸᱜᱟ ᱵᱚᱱ ᱮᱢᱟᱭ ᱠᱟᱱᱟ᱾ ᱫᱷᱚᱨᱚᱢ ᱵᱚᱸᱜᱟ ᱢᱟᱨᱟᱝ ᱵᱩᱨᱩ ᱱᱚᱰᱮ ᱵᱚᱱ ᱮᱢᱟᱭ ᱠᱟᱱᱟ᱾ ᱡᱟᱭᱦᱳᱠ, ᱱᱚᱝᱠᱟ ᱜᱮ ᱟᱵᱚ ᱴᱷᱮᱱ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱱᱚᱰᱮ ᱵᱚᱸᱜᱟ ᱵᱩᱨᱩᱜ ᱠᱟᱱᱟ᱾ ᱟᱹᱰᱤ ᱟᱹᱰᱤ ᱥᱟᱨᱦᱟᱣ, ᱡᱚᱦᱟᱨ ᱜᱮ ᱠᱷᱟᱡ᱾ ᱡᱚᱦᱟᱨ ᱜᱮ᱾ ᱟᱨᱦᱚᱸ ᱱᱚᱰᱮ ᱡᱟᱦᱟᱸᱭ ᱠᱚ ᱢᱮᱱᱟᱜ ᱠᱚᱣᱟ ᱢᱤᱫ ᱵᱟᱨ ᱟᱵᱚᱨᱮᱱ ᱛᱤᱨᱞᱟᱹ, ᱡᱟᱦᱟᱸ ᱫᱚ, ᱟᱪᱪᱷᱟ, ᱮᱢᱚᱜ ᱯᱮ ᱠᱷᱟᱡ, ᱚᱠᱟ ᱠᱷᱚᱱ ᱯᱮ ᱦᱤᱡᱩᱜ ᱠᱟᱱᱟ ᱯᱮ? ᱟᱞᱮ ᱫᱚ ᱠᱟᱹᱞᱤᱭᱟᱹᱥᱳᱞ ᱯᱨᱚᱠᱷᱚᱸᱰ ᱵᱚᱞᱟᱪᱚᱠ ᱟᱛᱳ ᱠᱷᱚᱱ᱾ ᱟᱯᱮ ᱢᱤᱫ ᱥᱟᱶ ᱛᱮᱜᱮ ᱯᱮ ᱦᱤᱡᱩᱜ ᱠᱟᱱᱟ ᱢᱤᱫ ᱴᱷᱮᱱ ᱠᱷᱚᱱ ᱜᱮ? ᱦᱮᱸ᱾ ᱟᱫᱚ ᱱᱚᱰᱮ ᱚᱠᱟ ᱨᱮᱯᱮ ᱦᱮᱡ ᱠᱟᱱ ᱛᱟᱵᱚᱱᱟ ᱟᱯᱮ? ᱯᱩᱡᱟᱹ ᱱᱚᱰᱮ ᱞᱟᱹᱭ ᱯᱮ, ᱦᱚᱲ ᱛᱮ ᱞᱟᱹᱭ ᱯᱮ, ᱪᱮᱫ? ᱯᱟᱧᱪᱮᱛ ᱵᱩᱨᱩ᱾ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱦᱮᱡ ᱠᱟᱱᱟ ᱯᱮ? ᱦᱮᱸ᱾ ᱟᱪᱪᱷᱟ, ᱛᱤᱱ ᱦᱚᱲ ᱯᱮ ᱦᱮᱡ ᱠᱟᱱ ᱛᱟᱵᱚᱱᱟ ᱯᱮ? ᱟᱞᱮ ᱫᱚ ᱟᱭᱢᱟ ᱦᱚᱲ ᱞᱮ ᱦᱮᱡ ᱟᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱜ ᱠᱟᱱᱟ ᱠᱷᱟᱡ? ᱱᱚᱰᱮ ᱦᱮᱡ ᱠᱟᱛᱮ ᱟᱹᱰᱤ ᱢᱚᱡᱽ ᱵᱩᱡᱷᱟᱹᱜ ᱠᱟᱱᱟ᱾ ᱮᱠᱫᱚᱢ ᱟᱹᱰᱤ ᱟᱹᱰᱤ ᱥᱟᱨᱦᱟᱣ᱾ ᱟᱵᱟᱨ ᱱᱚᱰᱮ ᱟᱨᱦᱚᱸ ᱢᱮᱱᱟᱜ ᱠᱚ ᱛᱟᱵᱚᱱᱟ, ᱴᱳᱴᱟᱞ ᱨᱮᱱᱟᱜ ᱪᱮᱥᱴᱟᱭᱟᱹᱧ ᱠᱟᱹᱴᱤᱡ ᱠᱟᱹᱴᱤᱡ ᱦᱟᱛᱟᱣ ᱠᱟᱛᱮ᱾ ᱟᱨ ᱪᱚᱞᱚ ᱱᱤᱛ ᱫᱚ ᱡᱟᱦᱟᱸ ᱟᱵᱚ ᱵᱚᱱ ᱧᱮᱞ ᱮᱫᱟ ᱞᱟᱭᱤᱱ ᱠᱟᱫᱟ ᱠᱚ, ᱟᱨ ᱱᱤᱛᱚᱜ ᱫᱚ ᱥᱩᱨ ᱥᱮᱫ ᱠᱚ ᱦᱮᱡ ᱠᱟᱱ ᱛᱟᱵᱚᱱᱟ᱾ ᱱᱚᱰᱮ ᱫᱚ ᱮᱠᱫᱚᱢ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱥᱩᱨ ᱨᱮ ᱢᱮᱱᱟᱜ ᱠᱚᱣᱟ ᱠᱷᱟᱡ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱟᱞᱮ ᱫᱚ ᱠᱷᱟᱲᱵᱟᱲ ᱟᱛᱳ, ᱚᱠᱟᱨᱮ ᱚᱱᱟ ᱫᱚ? ᱥᱟᱛᱩᱲᱤ ᱛᱷᱟᱱᱟ᱾ ᱪᱟᱠᱩᱲᱤ ᱛᱷᱟᱱᱟ᱾ ᱥᱟᱛᱩᱲᱤ ᱛᱷᱟᱱᱟ᱾ ᱥᱟᱛᱩᱲᱤ ᱛᱷᱟᱱᱟ᱾ ᱟᱪᱪᱷᱟ, ᱦᱮᱸ᱾ ᱱᱚᱰᱮ ᱠᱚ ᱛᱤᱨᱮᱯᱮ ᱩᱰᱩᱠ ᱠᱟᱱ ᱛᱟᱵᱚᱱᱟ ᱠᱷᱟᱡ? ᱟᱞᱮ ᱮᱱᱟᱱ ᱥᱮᱛᱟᱜ ᱨᱮᱞᱮ ᱚᱰᱚᱠ ᱠᱟᱱᱟ, 9ᱴᱟ ᱠᱷᱚᱡ ᱞᱮ ᱞᱟᱭᱤᱱ ᱟᱠᱟᱫᱟ, ᱱᱚᱜᱼᱚᱭ ᱟᱹᱣᱨᱤ ᱞᱮ ᱛᱤᱭᱟᱹᱜᱟ᱾ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱵᱩᱡᱷᱟᱹᱜ ᱠᱟᱱ ᱛᱟᱵᱚᱱᱟ? ᱨᱟᱹᱥᱠᱟᱹ ᱫᱚ ᱵᱩᱡᱷᱟᱹᱜ ᱠᱟᱱ ᱜᱮᱭᱟ, ᱟᱵᱚᱣᱟᱜ ᱦᱚᱲ ᱥᱟᱱᱛᱟᱞᱟᱜ ᱱᱚᱣᱟ ᱫᱚ ᱟᱹᱨᱤᱪᱟᱹᱞᱤ ᱠᱟᱱ ᱛᱟᱵᱚᱱᱟ, ᱯᱩᱡᱟᱹ ᱯᱟᱥᱟ ᱠᱟᱱ ᱛᱟᱵᱚᱱᱟ᱾ ᱴᱷᱤᱠ, ᱢᱤᱫᱴᱮᱱ ᱟᱵᱚ ᱜᱚᱜᱚ ᱦᱚᱲ ᱢᱤᱫᱴᱮᱱ ᱟᱹᱰᱤ ᱫᱟᱢᱟᱱ ᱠᱟᱛᱷᱟᱭ ᱢᱮᱱ ᱠᱟᱫᱟᱭ, ᱥᱟᱱᱛᱟᱞᱤ ᱟᱹᱨᱤᱪᱟᱹᱞᱤ ᱠᱟᱱ ᱛᱟᱵᱚᱱᱟ, ᱢᱟᱱᱮ ᱟᱵᱚ ᱦᱚᱲ ᱛᱮᱵᱚᱱ ᱵᱚᱸᱜᱟ ᱴᱷᱮᱱ ᱵᱚᱱ ᱨᱚᱲᱟ, ᱚᱱᱟ ᱵᱮᱥ ᱛᱟᱵᱚᱱᱟ ᱥᱮ ᱫᱤᱠᱩ ᱢᱚᱱᱫᱤᱨ ᱨᱮ ᱪᱟᱞᱟᱣ ᱠᱟᱛᱮ ᱫᱤᱠᱩ ᱵᱚᱸᱜᱟ ᱦᱚᱲ ᱛᱮᱵᱚᱱ ᱨᱚᱲ ᱟᱠᱚᱣᱟ ᱥᱮ ᱫᱤᱠᱩ ᱛᱮᱵᱚᱱ ᱨᱚᱲᱟ, ᱚᱠᱟᱴᱟᱜ ᱵᱮᱥᱟᱜ ᱠᱷᱟᱡ? ᱵᱟᱝ, ᱟᱵᱚ ᱫᱚ ᱦᱚᱲ ᱵᱚᱸᱜᱟ ᱫᱚ ᱦᱚᱲᱟᱜ ᱜᱮᱭ ᱟᱸᱡᱚᱢ ᱛᱟᱵᱚᱱᱟ, ᱦᱚᱲ ᱛᱮᱵᱚᱱ ᱨᱚᱲᱟ᱾ ᱴᱷᱤᱠ᱾ ᱡᱟᱦᱟᱸ ᱵᱚᱱ ᱱᱮᱦᱚᱨᱟ, ᱮᱠᱫᱚᱢ, ᱚᱱᱟ ᱫᱚ ᱮᱠᱫᱚᱢ᱾ ᱮᱠᱫᱚᱢ, ᱡᱟᱦᱟᱸ ᱞᱟᱹᱭ ᱠᱮᱫᱟ ᱜᱚᱜᱚ, ᱮᱠᱫᱚᱢ ᱟᱹᱰᱤ ᱫᱟᱢᱟᱱ ᱠᱟᱛᱷᱟ, ᱟᱹᱰᱤ ᱟᱹᱰᱤ ᱥᱟᱨᱦᱟᱣ ᱜᱚᱜᱚ, ᱴᱷᱤᱠ ᱜᱮᱭᱟ᱾ ᱦᱮᱸ᱾ ᱡᱚᱦᱟᱨ ᱜᱮ ᱠᱷᱟᱡ᱾ ᱮᱠᱫᱚᱢ ᱥᱟᱵᱷᱟᱵᱤᱠ ᱦᱮᱵᱤ ᱟᱨ ᱫᱟᱢᱟᱱ ᱠᱟᱛᱷᱟᱭ ᱨᱚᱲ ᱠᱟᱫ ᱛᱟᱵᱚᱱᱟ᱾ ᱞᱮ ᱥᱟᱱᱛᱟᱲ ᱫᱚ ᱥᱟᱱᱛᱟᱲ ᱵᱚᱸᱜᱟ ᱥᱟᱱᱛᱟᱲᱤ ᱛᱮ ᱨᱚᱲ ᱟᱠᱚ ᱢᱮ, ᱤᱱᱟᱹ ᱠᱷᱟᱱ ᱜᱮ ᱟᱢᱟᱜ ᱠᱟᱛᱷᱟ ᱠᱚ ᱵᱩᱡᱟ᱾ ᱫᱤᱠᱩ ᱢᱚᱱᱫᱤᱨ ᱨᱮᱢ ᱥᱮᱱ ᱞᱮᱱᱠᱷᱟᱱ ᱦᱚᱭᱛᱳ ᱫᱤᱠᱩ ᱠᱟᱛᱷᱟ ᱵᱟᱠᱚ ᱵᱩᱡᱽ ᱛᱟᱢᱟ ᱠᱚ᱾ ᱟᱨ ᱚᱱᱟ ᱤᱫᱤ ᱠᱟᱛᱮ ᱜᱮ, ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱫᱚ ᱟᱥᱟᱱᱥᱳᱞ ᱰᱟᱢᱨᱟ ᱠᱷᱚᱱᱟᱜ᱾ ᱛᱤᱨᱮᱯᱮ ᱩᱰᱩᱠ ᱠᱟᱱ ᱛᱟᱵᱚᱱᱟ ᱠᱷᱟᱡ? ᱟᱞᱮ ᱢᱚᱴᱟᱢᱩᱴᱤ ᱞᱮ ᱩᱰᱩᱠ ᱠᱟᱱᱟ 5:30᱾ ᱟᱨ ᱱᱚᱰᱮ ᱦᱮᱡ ᱠᱟᱛᱮ ᱪᱮᱠᱟ ᱵᱩᱡᱷᱟᱹᱜ ᱠᱟᱱᱟ ᱠᱷᱟᱡ? ᱟᱹᱰᱤ ᱱᱟᱯᱟᱭ᱾ ᱟᱪᱪᱷᱟ, ᱛᱤᱱ ᱦᱚᱲ ᱯᱮ ᱦᱮᱡ ᱠᱟᱱ ᱛᱟᱵᱚᱱᱟ? ᱟᱞᱮ ᱯᱩᱱ ᱦᱚᱲ ᱞᱮ ᱦᱮᱡ ᱠᱟᱱᱟ᱾ ᱟᱪᱪᱷᱟ, ᱴᱷᱤᱠ᱾ ᱪᱚᱞᱚ ᱮᱱᱠᱷᱟᱱ ᱟᱨᱦᱚᱸ, ᱟᱪᱪᱷᱟ, ᱱᱚᱰᱮ ᱢᱤᱫ ᱵᱟᱨ ᱠᱟᱛᱷᱟ ᱞᱟᱹᱭ ᱛᱟᱵᱚᱱ ᱯᱮ ᱠᱷᱟᱡ᱾ ᱚᱠᱟ ᱠᱷᱚᱱ ᱯᱮ ᱦᱮᱡ ᱠᱟᱱᱟ? ᱦᱮᱸ? ᱟᱞᱮ ᱫᱚ ᱦᱩᱲᱟᱹ ᱠᱷᱚᱡ ᱞᱮ ᱦᱮᱡ ᱠᱟᱱᱟ᱾ ᱟᱨ ᱱᱚᱰᱮ ᱯᱳᱭᱞᱳ ᱥᱮᱨᱢᱟ? ᱦᱮᱸ, ᱱᱤᱭᱟᱹ ᱫᱚ ᱯᱳᱭᱞᱳ ᱥᱮᱨᱢᱟ ᱠᱟᱱᱟ᱾ ᱛᱤᱱ ᱦᱚᱲ ᱯᱮ ᱦᱮᱡ ᱠᱟᱱ ᱛᱟᱵᱚᱱᱟ? ᱦᱮᱡ ᱠᱟᱱᱟᱞᱮ 14 ᱡᱚᱱ ᱞᱮᱠᱟ᱾ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱠᱷᱟᱡ? ᱦᱮᱸ, ᱢᱚᱡᱽ ᱜᱮ ᱵᱩᱡᱷᱟᱹᱜ ᱠᱟᱱᱟ᱾ ᱫᱤᱠᱩ ᱵᱚᱸᱜᱟ ᱫᱤᱠᱩ ᱛᱮ ᱨᱚᱲ ᱵᱷᱟᱜᱮ, ᱥᱟᱱᱛᱟᱲ ᱵᱚᱸᱜᱟ ᱥᱟᱱᱛᱟᱲᱤ ᱨᱚᱲ, ᱚᱠᱟᱴᱟᱜ ᱫᱚᱨᱠᱟᱨ? ᱢᱚᱱᱫᱤᱨ ᱨᱮ ᱪᱟᱞᱟᱜ ᱠᱟᱱᱟ ᱥᱮ ᱢᱟᱨᱟᱝ ᱵᱩᱨᱩ ᱛᱷᱟᱱ ᱨᱮ ᱵᱷᱟᱜᱮ? ᱟᱵᱚ ᱫᱚ ᱢᱟᱨᱟᱝ ᱵᱩᱨᱩ ᱛᱷᱟᱱ ᱜᱮ ᱵᱷᱟᱜᱮ ᱛᱟᱵᱚᱱᱟ᱾ ᱮᱠᱫᱚᱢ ᱴᱷᱤᱠ ᱜᱮᱭᱟ, ᱴᱷᱤᱠ᱾ ᱟᱹᱰᱤ ᱟᱹᱰᱤ ᱥᱟᱨᱦᱟᱣ᱾ ᱟᱨᱦᱚᱸ, ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ᱾ ᱱᱚᱰᱮ ᱫᱚ ᱞᱟᱭᱤᱱ ᱥᱩᱨ ᱨᱮᱠᱚ ᱦᱮᱡ ᱠᱟᱱᱟ᱾ ᱱᱚᱰᱮ ᱴᱷᱮᱱ ᱫᱚ ᱠᱟᱹᱴᱤᱡ ᱟᱲᱟᱜ ᱠᱟᱛᱮ ᱟᱨᱦᱚᱸ ᱦᱟᱱᱛᱮ ᱟᱵᱚᱨᱮᱱ ᱜᱚᱜᱚ ᱦᱚᱲ ᱠᱚ ᱪᱮᱫ ᱞᱮᱠᱟ ᱩᱭᱦᱟᱹᱨ ᱵᱷᱟᱵᱽᱱᱟ ᱠᱚ ᱫᱚᱦᱚᱭ ᱫᱟᱠᱚ, ᱩᱱᱠᱩ ᱴᱷᱮᱱ ᱠᱷᱚᱱ ᱫᱤᱥ ᱦᱩᱫᱤᱥ ᱵᱚᱱ ᱦᱟᱛᱟᱣᱟ ᱠᱷᱟᱡ, ᱡᱟᱦᱟᱸᱭ ᱠᱚ ᱱᱚᱰᱮ ᱟᱭᱢᱟ ᱦᱚᱲ ᱟᱹᱰᱤ ᱢᱟᱲᱟᱝ ᱠᱚ ᱞᱟᱭᱤᱱ ᱟᱠᱟᱱ ᱛᱟᱵᱚᱱᱟ, ᱵᱟᱹᱭ ᱵᱟᱹᱭ ᱛᱮ ᱦᱤᱡᱩᱜ ᱢᱮ ᱠᱷᱟᱡ ᱟᱨ ᱪᱟᱞᱟᱜ ᱨᱮᱱᱟᱜ ᱞᱟᱹᱠᱛᱤ ᱠᱟᱱᱟ᱾ ᱪᱮᱫᱟᱜ ᱥᱮ ᱵᱟᱝ ᱫᱷᱤᱨᱤ, ᱵᱩᱨᱩ ᱫᱚ ᱫᱷᱤᱨᱤ ᱛᱮᱜᱮ ᱛᱚᱞ ᱟᱠᱟᱱ ᱛᱟᱵᱚᱱᱟ, ᱟᱨ ᱚᱱᱟ ᱦᱚᱸ ᱟᱹᱰᱤ ᱟᱸᱴ ᱦᱟᱱᱛᱮ ᱱᱚᱛᱮ ᱢᱮᱱᱟᱜ ᱛᱟᱵᱚᱱᱟ ᱠᱷᱟᱡ, ᱯᱟᱛᱷᱚᱨ ᱠᱚ ᱢᱮᱱᱟᱜᱼᱟ ᱠᱷᱟᱡ᱾ ᱪᱚᱞᱚ, ᱟᱨ ᱠᱟᱹᱴᱤᱡ ᱪᱩᱞᱩᱝ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ ᱢᱟᱹᱭ? ᱚᱠᱟ ᱠᱷᱚᱱ ᱯᱮ ᱦᱤᱡᱩᱜ ᱠᱟᱱᱟ? ᱦᱮᱸ, ᱟᱞᱮ ᱤᱭᱟᱹ ᱠᱷᱚᱱᱟᱜ, ᱢᱩᱠᱩᱱ ᱠᱷᱚᱱᱟᱜ᱾ ᱛᱤᱱ ᱦᱚᱲ ᱯᱮ ᱦᱤᱡᱩᱜ ᱠᱟᱱ ᱛᱟᱵᱚᱱᱟ? ᱟᱞᱮ ᱯᱟᱸᱪ ᱡᱚᱱ᱾ ᱯᱳᱭᱞᱳ ᱥᱮᱨᱢᱟ ᱥᱮ ᱱᱤᱭᱟᱹ ᱫᱚ ᱟᱨᱦᱚᱸ ᱦᱮᱡ ᱠᱟᱱᱟ ᱯᱮ? ᱟᱨᱦᱚᱸ ᱞᱮ ᱦᱮᱡ ᱵᱟᱲᱟ ᱟᱠᱟᱱ ᱜᱮᱭᱟ᱾ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱵᱩᱡᱷᱟᱹᱜ ᱠᱟᱱ ᱛᱟᱵᱚᱱᱟ? ᱟᱹᱰᱤ ᱵᱮᱥ ᱜᱮ᱾ ᱱᱤᱭᱟᱹ ᱫᱚ ᱢᱟᱨᱟᱝ ᱵᱩᱨᱩ ᱛᱷᱟᱱ ᱥᱮ ᱫᱤᱠᱩ ᱛᱷᱟᱱ ᱠᱟᱱ ᱛᱟᱵᱚᱱᱟ? ᱢᱟᱨᱟᱝ ᱵᱩᱨᱩ ᱛᱷᱟᱱ᱾ ᱮᱠᱫᱚᱢ ᱴᱷᱤᱠ᱾ ᱚᱱᱟ ᱠᱟᱛᱮ, ᱦᱮᱸ? ᱚᱠᱚᱭ, ᱚᱠᱚᱭ ᱠᱚ? ᱱᱩᱠᱩ? ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱟᱨᱦᱚᱸ ᱱᱚᱰᱮ ᱵᱟᱹᱭ ᱵᱟᱹᱭ ᱛᱮ ᱦᱮᱡ ᱨᱮᱱᱟᱜ ᱪᱮᱥᱴᱟᱭᱮᱫᱟᱹᱧ᱾ ᱟᱨ ᱡᱟᱦᱟᱸᱭ ᱫᱚ ᱟᱵᱚᱱᱟᱜ ᱠᱟᱛᱷᱟ ᱛᱤᱨᱞᱟᱹ ᱜᱚᱜᱚ ᱴᱷᱮᱱ ᱚᱠᱟ ᱞᱮᱠᱟ ᱩᱭᱦᱟᱹᱨ ᱵᱷᱟᱵᱽᱱᱟ ᱠᱚ ᱫᱚᱦᱚᱭ ᱫᱟᱠᱚ ᱵᱚᱸᱜᱟ ᱵᱩᱨᱩ ᱤᱫᱤ ᱠᱟᱛᱮ, ᱚᱱᱟ ᱠᱟᱛᱷᱟ ᱜᱮ ᱠᱩᱞᱤ ᱠᱩᱯᱩᱞᱤ ᱦᱩᱭᱩᱜ ᱠᱟᱱᱟ ᱠᱷᱟᱡ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱠᱟᱝᱠᱩᱲ ᱠᱮᱨᱤ᱾ ᱛᱤᱱ ᱦᱚᱲ ᱯᱮ ᱦᱤᱡᱩᱜ ᱠᱟᱱᱟ? ᱟᱴ ᱡᱚᱱ ᱜᱟᱱ᱾ ᱟᱨ ᱱᱚᱰᱮ ᱱᱮᱥ ᱯᱳᱭᱞᱳ ᱥᱮ ᱟᱨᱦᱚᱸ ᱯᱮ? ᱵᱟᱝ, ᱞᱟᱦᱟ ᱛᱮᱞᱮ ᱦᱮᱡ ᱵᱟᱲᱟ ᱟᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱜ ᱛᱟᱯᱮ? ᱟᱹᱰᱤ ᱨᱟᱹᱥᱠᱟᱹ ᱞᱮ ᱵᱩᱡᱟ ᱱᱚᱰᱮ ᱦᱮᱡ ᱠᱟᱛᱮ, ᱡᱮ ᱱᱚᱜᱼᱚᱭ ᱢᱟᱨᱟᱝ ᱟᱪᱪᱷᱟ, ᱢᱟ ᱞᱟᱹᱭ ᱛᱟᱵᱚᱱ ᱢᱮ᱾ ᱠᱩᱠᱞᱤ ᱢᱮᱱ ᱢᱮ᱾ ᱟᱫᱚ ᱱᱚᱰᱮ ᱦᱮᱡ ᱠᱟᱛᱮ ᱟᱵᱚ ᱫᱤᱠᱩ ᱵᱚᱸᱜᱟ ᱴᱷᱮᱱ ᱫᱚᱢᱮ ᱵᱚᱱ ᱥᱮᱱᱚᱜ ᱠᱟᱱᱟ, ᱫᱤᱠᱩ ᱛᱮᱵᱚᱱ ᱨᱚᱲ ᱟᱠᱚ ᱠᱟᱱᱟ ᱥᱮ ᱦᱚᱲ ᱛᱮᱵᱚᱱ ᱨᱚᱲ ᱠᱟᱱᱟ, ᱚᱠᱟᱴᱟᱜ ᱨᱚᱲ ᱵᱷᱟᱜᱮ? ᱱᱚᱰᱮ ᱫᱤᱠᱩ ᱛᱮ ᱨᱚᱲ ᱵᱷᱟᱜᱮ, ᱦᱚᱲ ᱛᱮᱵᱚᱱ ᱨᱚᱲ ᱮᱫᱟ ᱟᱵᱚᱨᱤᱡ ᱵᱚᱸᱜᱟ ᱵᱩᱨᱩ ᱴᱷᱮᱱ, ᱫᱤᱠᱩ ᱛᱮ ᱨᱚᱲ ᱵᱷᱟᱜᱮ ᱥᱮ ᱟᱜᱟᱨ ᱫᱤᱠᱩ ᱵᱚᱸᱜᱟ ᱴᱷᱮᱱ ᱥᱮ ᱦᱚᱲ? ᱵᱟᱝ, ᱟᱵᱚ ᱫᱚ ᱥᱟᱱᱛᱟᱲ ᱦᱚᱲ ᱡᱟᱹᱛᱤ ᱠᱟᱱᱟ ᱵᱚᱱ, ᱦᱚᱲ ᱛᱮᱜᱮ ᱵᱚᱱ ᱨᱚᱲᱟ, ᱦᱚᱲ ᱨᱚᱲ ᱜᱮ ᱵᱷᱟᱜᱤᱱᱟ᱾ ᱮᱠᱫᱚᱢ, ᱦᱚᱲ ᱡᱟᱹᱛᱤ ᱠᱟᱱᱟ ᱵᱚᱱ, ᱦᱚᱲ ᱨᱚᱲ ᱛᱮ ᱟᱢᱨᱮᱱ ᱵᱚᱸᱜᱟ ᱟᱢᱟᱜ ᱠᱟᱛᱷᱟ ᱚᱵᱚᱥᱥᱳᱭ ᱠᱚ ᱵᱩᱡᱷᱟᱹᱣᱟ ᱠᱷᱟᱡ᱾ ᱮᱠᱫᱚᱢ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱦᱮᱸ, ᱡᱚᱦᱟᱨ ᱜᱮ᱾ ᱴᱷᱤᱠ, ᱴᱷᱤᱠ, ᱡᱚᱦᱟᱨ ᱜᱮ ᱟᱯᱮ ᱚᱱᱟ ᱫᱷᱟᱨᱮ᱾ ᱱᱚᱰᱮ ᱢᱤᱫᱴᱮᱱ ᱠᱚᱢᱤᱴᱤ ᱠᱚᱲᱟᱧ ᱧᱟᱢ ᱠᱟᱫᱮᱭᱟ ᱠᱷᱟᱡ᱾ ᱠᱚᱢᱤᱴᱤ ᱠᱚᱲᱟ ᱜᱤᱧ ᱞᱟᱹᱭᱟ, ᱠᱚᱢᱤᱴᱤ ᱫᱚᱠᱚ ᱮᱠᱫᱚᱢ᱾ ᱱᱚᱰᱮ ᱛᱤᱱ ᱠᱷᱚᱱ ᱢᱮᱱᱟᱜ ᱛᱟᱵᱚᱱᱟ? ᱢᱮᱱᱟᱜ ᱜᱮᱭᱟ ᱥᱮᱛᱟᱜ ᱠᱷᱚᱡ ᱜᱮ᱾ ᱟᱨ ᱧᱩᱛᱩᱢ? ᱧᱩᱛᱩᱢ ᱥᱚᱧᱡᱚᱭ ᱢᱩᱨᱢᱩ᱾ ᱱᱚᱰᱮ ᱪᱮᱫ ᱠᱟᱹᱢᱤ ᱛᱟᱵᱚᱱ? ᱱᱚᱰᱮ ᱠᱟᱹᱢᱤ ᱫᱚ ᱱᱚᱜᱼᱚᱭ ᱞᱟᱭᱤᱱ ᱠᱚᱨᱮ, ᱢᱟᱱᱮ, ᱫᱩᱲᱩᱵ ᱠᱟᱱᱟ ᱠᱚ, ᱵᱟᱞᱚ ᱡᱮᱱᱚ ᱚᱠᱚᱭ ᱞᱟᱦᱟᱛᱮ ᱟᱨ ᱛᱟᱭᱚᱢ ᱵᱟᱠᱚ ᱵᱚᱞᱚᱱ ᱢᱟ ᱠᱷᱟᱡ᱾ ᱦᱮᱸ, ᱦᱮᱸ᱾ ᱟᱨᱦᱚᱸ ᱱᱚᱰᱮ ᱡᱟᱦᱟᱸ ᱡᱩᱫᱤ ᱵᱚᱭᱚᱥᱠᱚ ᱥᱮ ᱟᱵᱚᱨᱮᱱ ᱡᱟᱦᱟᱸ ᱜᱚᱜᱚ ᱦᱚᱲ ᱡᱩᱫᱤ ᱯᱩᱨᱤ, ᱢᱟᱱᱮ ᱥᱩᱡᱳᱜᱽ ᱥᱩᱵᱤᱫᱷᱟ ᱢᱮᱱᱟᱜ ᱛᱟᱵᱚᱱᱟ? ᱦᱮᱸ, ᱩᱱᱠᱩ ᱞᱟᱜᱟᱫ ᱫᱚ ᱢᱮᱱᱟᱜᱼᱟ᱾ ᱦᱟᱲᱟᱢ ᱦᱚᱲᱟᱜ? ᱦᱮᱸ, ᱩᱱᱠᱩᱣᱟᱜ ᱫᱚ ᱮᱠᱫᱚᱢ ᱦᱮᱱᱟᱜ ᱱᱤᱭᱟᱹ ᱠᱚᱯᱮ ᱞᱚᱠᱠᱷᱚᱭ ᱛᱟᱵᱚᱱᱟ ᱠᱷᱟᱡ, ᱡᱟᱦᱟᱸ ᱫᱚ ᱟᱵᱚᱱᱟᱜ ᱞᱟᱹᱠᱛᱤ ᱠᱟᱱ ᱛᱟᱵᱚᱱᱟ᱾ ᱥᱮᱛᱟᱜ ᱨᱮᱠᱚ ᱩᱰᱩᱠ ᱠᱟᱱᱟ, ᱮᱠᱷᱚᱱ ᱩᱯᱟᱹᱥ ᱛᱩᱨᱩᱥ ᱨᱮ ᱢᱮᱱᱟᱜ ᱠᱚᱣᱟ, ᱡᱟᱦᱟᱸᱭ ᱡᱩᱫᱤ ᱥᱟᱨᱤᱨᱤᱠ ᱚᱥᱩᱵᱤᱫᱷᱟ ᱠᱚ ᱵᱩᱡᱷᱟᱹᱜ ᱠᱷᱟᱱ, ᱠᱟᱹᱴᱤᱡ ᱯᱮ ᱧᱮᱞ ᱠᱟᱛᱮ ᱞᱟᱦᱟ ᱠᱚᱨᱮᱱᱟᱜ ᱵᱮᱵᱚᱥᱛᱷᱟ ᱫᱚᱦᱚᱭ ᱛᱟᱵᱚᱱ ᱯᱮ ᱠᱷᱟᱡ᱾ ᱦᱮᱸ, ᱦᱮᱸ᱾ ᱮᱠᱫᱚᱢ ᱟᱹᱰᱤ ᱟᱹᱰᱤ ᱥᱟᱨᱦᱟᱣ᱾ ᱥᱮᱛᱟᱜ ᱠᱷᱚᱱ ᱠᱟᱹᱢᱤ ᱠᱟᱱ ᱛᱟᱵᱚᱱᱟ ᱟᱵᱚᱨᱮᱱ, ᱟᱪᱪᱷᱟ, ᱱᱚᱰᱮ ᱴᱷᱮᱱ ᱢᱤᱫᱴᱮᱱ ᱢᱟᱹᱭ ᱧᱟᱢ ᱠᱮᱫᱟ, ᱦᱩᱰᱤᱧ ᱟᱵᱚᱨᱮᱱ ᱮᱠᱫᱚᱢ᱾ ᱚᱱᱟ ᱚᱠᱟ ᱠᱷᱚᱱ ᱯᱮ ᱦᱤᱡᱩᱜ ᱠᱟᱱᱟ? ᱟᱜᱫᱩᱣᱟᱨᱟ᱾ ᱚᱠᱟ ᱠᱷᱚᱡ? ᱟᱜᱫᱩᱣᱟᱨᱟ᱾ ᱚᱠᱚᱭ ᱠᱚᱯᱮ ᱦᱤᱡᱩᱜ ᱠᱟᱱᱟ, ᱦᱮᱡ ᱠᱟᱱᱟ? ᱤᱧ ᱫᱤᱫᱤ ᱟᱨ ᱤᱧ᱾ ᱟᱨ ᱱᱚᱰᱮ ᱫᱚ ᱯᱳᱭᱞᱳ ᱜᱮ? ᱵᱟ, ᱞᱟᱦᱟ ᱛᱮᱦᱚᱸ ᱞᱮ ᱦᱮᱡ ᱞᱮᱱᱟ᱾ ᱱᱚᱰᱮ ᱦᱮᱡ ᱠᱟᱛᱮ ᱪᱤᱠᱟ ᱵᱩᱡᱩᱜ ᱠᱟᱱᱟ ᱠᱷᱟᱡ? ᱢᱚᱡᱽ ᱜᱮ᱾ ᱢᱚᱡᱽ ᱜᱮ᱾ ᱱᱚᱰᱮ ᱚᱠᱟ ᱨᱮᱵᱚᱱ ᱵᱚᱸᱜᱟᱭᱮᱫᱟ? ᱚᱠᱚᱭ ᱵᱚᱱ ᱮᱢᱟᱭ ᱠᱟᱱᱟ ᱵᱚᱱ? ᱢᱟᱨᱟᱝ ᱵᱩᱨᱩ ᱴᱷᱮᱱ᱾ ᱦᱮᱸ᱾ ᱴᱷᱤᱠ᱾ ᱱᱤᱭᱟᱹ ᱫᱚ ᱢᱟᱨᱟᱝ ᱵᱩᱨᱩ ᱛᱷᱟᱱ, ᱟᱵᱚᱱᱟᱜ ᱥᱟᱹᱨᱤ ᱫᱷᱚᱨᱚᱢ ᱵᱚᱸᱜᱟ ᱵᱩᱨᱩ, ᱴᱷᱤᱠ ᱜᱮᱭᱟ? ᱮᱠᱫᱚᱢ ᱴᱷᱤᱠ ᱜᱮᱭᱟ᱾ ᱦᱩᱰᱤᱧ ᱨᱮᱦᱚᱸ ᱠᱚ ᱞᱟᱭᱤᱱ ᱟᱠᱟᱱ ᱛᱟᱵᱚᱱᱟ, ᱱᱚᱝᱠᱟ ᱛᱮᱜᱮ ᱪᱮᱫ ᱟᱵᱚᱱ ᱟᱵᱚᱱᱟᱜ ᱥᱟᱱᱛᱟᱲ ᱥᱟᱶᱛᱟ ᱱᱚᱫᱤᱨ ᱢᱮ᱾ ᱠᱮᱢᱮᱨᱟᱢᱮᱱ ᱥᱟᱹᱜᱩᱱ, ᱱᱚᱰᱮ ᱢᱤᱫᱴᱮᱱ ᱜᱚᱜᱚ ᱦᱚᱲᱤᱧ ᱧᱟᱢ ᱠᱟᱫᱮᱭᱟ᱾ ᱜᱚᱜᱚ, ᱯᱳᱭᱞᱳ ᱜᱮ ᱡᱚᱦᱟᱨ ᱜᱮ ᱠᱷᱟᱡ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱯᱚᱲᱟᱰᱤᱦᱤ ᱠᱷᱚᱡ ᱤᱧ ᱫᱚ ᱦᱤᱡᱩᱜ᱾ ᱱᱤᱭᱟᱹ ᱜᱮ ᱯᱳᱭᱞᱳ ᱥᱮᱨᱢᱟ ᱥᱮ ᱟᱨ ᱯᱮ ᱦᱮᱡ ᱵᱟᱲᱟ ᱵᱟᱝ, ᱠᱟᱱᱟ? ᱢᱤᱫ ᱫᱷᱟᱣ ᱤᱧ ᱦᱮᱡ ᱟᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱛᱤᱨᱯᱤᱫᱚᱜ ᱢᱚᱱᱮ ᱡᱤᱣᱤ ᱨᱮ ᱵᱩᱡᱩᱜ ᱠᱟᱱᱟ ᱠᱷᱟᱡ? ᱦᱮᱸ, ᱮᱠᱷᱚᱱ ᱴᱷᱤᱠ ᱫᱚ ᱵᱟᱝ ᱵᱩᱡᱩᱜ ᱠᱟᱱᱟ᱾ ᱪᱮᱫᱟᱜ ᱵᱟᱝ ᱵᱩᱡᱩᱜ ᱠᱟᱱᱟ ᱠᱷᱟᱡ? ᱩᱯᱟᱹᱥ ᱛᱩᱨᱩᱥ ᱨᱮ ᱢᱮᱱᱟᱜ ᱯᱮᱭᱟ, ᱦᱚᱭᱛᱳ ᱚᱱᱟ ᱡᱚᱱᱱᱚ ᱦᱚᱭᱛᱳ ᱴᱷᱤᱠ ᱵᱟᱝ ᱵᱩᱡᱩᱜ ᱠᱟᱱᱟ᱾ ᱦᱮᱸ᱾ ᱟᱫᱚ ᱵᱚᱸᱜᱟ ᱵᱩᱨᱩ ᱴᱷᱮᱱ ᱡᱩᱫᱤ ᱵᱚᱱ ᱨᱟᱜ ᱨᱚᱫᱚᱱᱟ, ᱦᱮᱸ, ᱱᱟᱯᱟᱭ ᱵᱩᱡᱩᱜ ᱜᱮᱭᱟ ᱠᱷᱟᱡ᱾ ᱵᱩᱡᱩᱜ ᱜᱮᱭᱟ, ᱮᱠᱫᱚᱢ, ᱦᱮᱸ ᱛᱚ᱾ ᱮᱠᱫᱚᱢ᱾ ᱦᱮᱸ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱦᱮᱸ᱾ ᱦᱮᱸ, ᱴᱷᱤᱠ᱾ ᱟᱫᱚ ᱱᱚᱝᱠᱟ ᱜᱮ, ᱱᱚᱝᱠᱟ ᱵᱚᱱ ᱢᱤᱫ ᱢᱤᱫ ᱛᱮ ᱠᱩᱞᱤ ᱠᱚᱣᱟ ᱵᱚᱱ ᱠᱷᱟᱡ᱾ ᱪᱚᱞᱚ ᱦᱟᱱᱛᱮ ᱠᱮᱢᱮᱨᱟᱢᱮᱱ ᱱᱚᱛᱮ ᱪᱮᱛᱟᱱ ᱥᱮᱫ ᱛᱟᱦᱮᱱ ᱢᱮ ᱠᱷᱟᱡ, ᱤᱧ ᱞᱟᱛᱟᱨ ᱥᱮᱫ ᱤᱧ ᱪᱟᱞᱟᱜ ᱠᱟᱱᱟ ᱠᱷᱟᱡ᱾ ᱟᱫᱚ ᱱᱚᱰᱮ ᱦᱚᱯᱚᱱ ᱟᱭᱳ, ᱯᱳᱭᱞᱳ ᱨᱮ ᱟᱢ ᱡᱚᱦᱟᱨ ᱜᱮ ᱠᱷᱟᱡ, ᱚᱠᱟ ᱠᱷᱚᱱ ᱯᱮ ᱦᱤᱡᱩᱜ ᱠᱟᱱ ᱛᱟᱵᱚᱱᱟ ᱠᱷᱟᱡ? ᱦᱮᱸ, ᱟᱞᱮ ᱵᱚᱥᱠᱚ ᱠᱷᱚᱡ ᱞᱮ ᱦᱤᱡᱩᱜ ᱠᱟᱱᱟ᱾ ᱛᱤᱨᱮᱯᱮ ᱞᱟᱭᱤᱱ ᱯᱮ ᱛᱤᱸᱜᱩ ᱠᱟᱱᱟ? ᱟᱥᱠᱮᱛ ᱜᱮ ᱵᱩᱡᱩᱜ ᱠᱟᱱᱟ ᱠᱷᱟᱡ? ᱦᱮᱸ, ᱟᱥᱠᱮᱛ ᱜᱮ ᱵᱩᱡᱩᱜ ᱠᱟᱱᱟ, 9:30 ᱠᱷᱚᱡ ᱞᱮ ᱱᱚᱰᱮ ᱫᱚ ᱵᱚᱸᱜᱟ ᱴᱷᱮᱱ ᱵᱚᱱ ᱦᱤᱡᱩᱜ ᱠᱟᱱᱟ, ᱠᱟᱹᱴᱤᱡ ᱫᱚ ᱫᱩᱠ ᱦᱟᱨᱠᱮᱛ ᱥᱟᱦᱟ ᱦᱩᱭᱩᱜ ᱛᱟᱵᱚᱱᱟ᱾ ᱩᱯᱟᱹᱥ ᱛᱩᱨᱩᱥ ᱛᱟᱦᱮᱸ ᱞᱮᱱᱠᱷᱟᱱ ᱫᱚ ᱨᱟᱹᱥᱠᱟᱹ ᱫᱚ ᱵᱟᱝ ᱵᱩᱡᱷᱟᱹᱜ ᱜᱮᱭᱟ᱾ ᱡᱮ ᱱᱤᱛᱚᱝ ᱜᱮ ᱡᱩᱫᱤ ᱡᱟᱭᱜᱟᱧ ᱧᱟᱢ ᱞᱮᱠᱷᱟᱱ ᱵᱚᱸᱜᱟᱧ ᱮᱢ ᱜᱚᱫᱟ, ᱥᱚᱡᱷᱮ ᱥᱚᱡᱷᱮ ᱦᱩᱭ ᱜᱚᱫᱚᱜ ᱛᱤᱧᱟᱹ ᱠᱷᱟᱡ᱾ ᱟᱫᱚ ᱠᱷᱟᱡ, ᱯᱳᱭᱞᱳ ᱥᱮᱨᱢᱟ ᱥᱮ ᱟᱨᱦᱚᱸ ᱯᱮ ᱦᱮᱡ ᱵᱟᱲᱟ ᱠᱟᱱᱟ? ᱤᱧ ᱫᱚ ᱱᱮᱥ ᱜᱤᱧ ᱦᱮᱡ ᱮᱱᱟ᱾ ᱟᱪᱪᱷᱟ, ᱟᱪᱪᱷᱟ᱾ ᱱᱤᱭᱟᱹ ᱧᱮᱞ ᱫᱚᱧ ᱦᱮᱡ ᱵᱟᱲᱟ ᱟᱠᱟᱱ ᱜᱮᱭᱟ᱾ ᱟᱪᱪᱷᱟ, ᱱᱚᱰᱮ ᱦᱮᱡ ᱠᱟᱛᱮ ᱢᱟᱱᱮ ᱫᱤᱠᱩ ᱵᱚᱸᱜᱟ ᱵᱷᱟᱜᱮ ᱛᱟᱵᱚᱱᱟ ᱠᱚ ᱥᱮ ᱦᱚᱲ ᱵᱚᱸᱜᱟ ᱠᱚ ᱵᱷᱟᱜᱮ ᱛᱟᱵᱚᱱᱟ? ᱦᱚᱲ ᱵᱚᱸᱜᱟ ᱜᱮᱠᱚ ᱵᱷᱟᱜᱮ ᱛᱟᱵᱚᱱᱟ, ᱟᱵᱚᱨᱮᱱ ᱫᱚ ᱦᱚᱲ ᱵᱚᱸᱜᱟ ᱜᱮ ᱦᱮᱱᱟᱜ ᱠᱚ ᱛᱟᱵᱚᱱᱟ, ᱩᱱᱠᱩ ᱜᱮ ᱵᱷᱟᱜᱮᱭᱟ᱾ ᱚᱱᱟ ᱡᱚᱱᱱᱚ ᱱᱚᱰᱮ ᱯᱟᱧᱪᱮᱛ ᱵᱩᱨᱩ, ᱢᱟᱨᱟᱝ ᱵᱩᱨᱩ ᱛᱷᱟᱱ ᱵᱚᱱ ᱦᱮᱡ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱠᱷᱟᱡ᱾ ᱟᱪᱪᱷᱟ, ᱱᱚᱰᱮ ᱡᱟᱹᱱᱤᱡ ᱫᱚᱢᱮ ᱥᱮᱛᱟᱜ ᱠᱷᱚᱱ ᱛᱤᱸᱜᱩ ᱟᱠᱟᱱ ᱛᱟᱵᱚᱱᱟ, ᱵᱚᱦᱚᱜ ᱨᱮ ᱛᱚᱣᱟᱞᱮ ᱮᱢ ᱠᱟᱛᱮ ᱥᱤᱛᱩᱝ ᱮ ᱟᱴᱚᱠ ᱨᱮᱱᱟᱜ ᱪᱮᱥᱴᱟ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱫᱚ ᱠᱟᱹᱞᱤᱭᱟᱹᱯᱟᱹᱲᱤ ᱠᱷᱚᱱᱟᱜ᱾ ᱛᱤᱱ ᱠᱷᱚᱱ ᱞᱟᱭᱤᱱ ᱨᱮᱯᱮ ᱛᱤᱸᱜᱩ ᱠᱟᱱᱟ ᱯᱮ ᱠᱷᱟᱡ? ᱥᱮᱛᱟᱜ ᱠᱷᱚᱱ ᱜᱮ, 8:30᱾ ᱥᱮᱛᱟᱜ ᱠᱷᱚᱱ, ᱢᱟᱱᱮ ᱱᱚᱰᱮ ᱫᱚ ᱡᱟᱦᱟᱱᱟᱜ ᱮᱴᱠᱮᱴᱚᱬᱮ ᱦᱩᱭᱩᱜ ᱠᱟᱱ ᱛᱮ ᱞᱟᱭᱤᱱ ᱦᱮᱡ ᱠᱟᱛᱮ ᱱᱚᱝᱠᱟ ᱚᱵᱷᱤᱡᱳᱜᱽ ᱢᱮᱱᱟᱜᱼᱟ? ᱦᱮᱸ, 9 ᱵᱟᱡᱮ ᱜᱟᱱ ᱚᱱᱠᱟ ᱞᱮ ᱦᱮᱡ ᱠᱟᱱᱟ᱾ 9 ᱵᱟᱡᱮ ᱨᱮ? ᱢᱟᱨᱟᱝ ᱵᱩᱨᱩ ᱴᱷᱮᱱ ᱪᱟᱞᱟᱜ ᱫᱚ ᱠᱟᱹᱴᱤᱡ ᱥᱚᱡᱷᱮ ᱛᱮᱫᱚ ᱦᱚᱭᱛᱳ ᱵᱟᱵᱚᱱ ᱧᱟᱢᱟ, ᱠᱟᱹᱴᱤᱡ ᱠᱚᱥᱴᱚ ᱠᱟᱛᱮ ᱪᱟᱞᱟᱣ ᱞᱮᱱᱠᱷᱟᱱ ᱟᱨᱚ ᱵᱷᱟᱜᱮᱭᱟᱜ ᱵᱚᱱ ᱧᱟᱢᱟ ᱵᱟ? ᱦᱮᱸ, ᱟᱹᱰᱤ ᱟᱹᱰᱤ ᱥᱟᱨᱦᱟᱣ᱾ ᱦᱮᱸ, ᱢᱚᱡᱽ ᱜᱮ᱾ ᱪᱮᱫ ᱫᱤᱥ ᱦᱩᱫᱤᱥ ᱮᱢᱟ ᱠᱚᱣᱟ ᱟᱢ ᱟᱵᱚᱨᱮᱱ ᱢᱟᱱᱮ ᱡᱩᱣᱟᱹᱱ ᱢᱟᱹᱭ ᱵᱟᱹᱵᱩ ᱛᱟᱠᱚ, ᱟᱯᱮ ᱡᱩᱣᱟᱹᱱ ᱠᱚ ᱞᱟᱹᱜᱤᱫ? ᱟᱞᱮ ᱠᱚ ᱞᱟᱹᱜᱤᱫ ᱫᱚ ᱱᱚᱜᱼᱚᱭ ᱤᱧ ᱫᱚ ᱯᱨᱚᱛᱷᱚᱢ ᱜᱤᱧ ᱦᱮᱡ ᱟᱠᱟᱱᱟ, ᱟᱫᱚ ᱵᱟᱹᱧ ᱵᱟᱲᱟᱭᱟ᱾ ᱱᱚᱰᱮ ᱦᱤᱡᱩᱜ ᱞᱟᱹᱜᱤᱫ ᱱᱮᱣᱛᱟ ᱵᱟᱨᱛᱟ ᱟᱵᱚᱨᱮᱱ ᱟᱯᱮ ᱡᱩᱴᱤ ᱠᱚ ᱡᱩᱫᱤ ᱱᱮᱣᱛᱟ ᱛᱟᱦᱮᱱᱟ, ᱢᱮᱱ ᱫᱟᱲᱮ ᱟᱠᱚᱣᱟᱢ, ᱱᱚᱰᱮ ᱦᱤᱡᱩᱜ ᱛᱟᱵᱚᱱ ᱯᱮ ᱢᱟᱨᱟᱝ ᱵᱩᱨᱩ ᱛᱷᱟᱱ ᱨᱮ, ᱥᱟᱹᱨᱤ ᱫᱷᱚᱨᱚᱢ ᱵᱚᱸᱜᱟ ᱵᱩᱨᱩ ᱨᱮ᱾ ᱴᱷᱤᱠ᱾ ᱟᱫᱚ ᱱᱚᱰᱮ ᱟᱨᱦᱚᱸ ᱱᱚᱰᱮ ᱢᱤᱫᱴᱮᱱ ᱵᱟᱹᱵᱩᱧ ᱧᱟᱢ ᱠᱟᱫᱮᱭᱟ᱾ ᱚᱠᱟ ᱠᱷᱚᱱ ᱯᱮ ᱦᱤᱡᱩᱜ ᱠᱟᱱᱟ ᱯᱮ? ᱵᱤᱥᱱᱩᱯᱩᱨ᱾ ᱵᱤᱥᱱᱩᱯᱩᱨ᱾ ᱟᱨ ᱛᱤᱱ ᱦᱚᱲ ᱯᱮ ᱦᱮᱡ ᱠᱟᱱ ᱛᱟᱵᱚᱱᱟ? ᱤᱧ ᱟᱨ ᱤᱧ ᱢᱟ᱾ ᱚ, ᱟᱨ ᱛᱤᱨᱮ ᱯᱮ ᱩᱰᱩᱠ ᱠᱟᱱ ᱛᱟᱵᱚᱱᱟ? ᱥᱮᱛᱟᱜ ᱵᱮᱲᱟ᱾ ᱱᱚᱰᱮ ᱫᱚ ᱚᱠᱟ ᱨᱮᱵᱚᱱ ᱦᱮᱡ ᱠᱟᱱᱟ ᱱᱚᱰᱮ ᱫᱚ ᱠᱷᱟᱡ? ᱯᱟᱧᱪᱮᱛ ᱵᱩᱨᱩ᱾ ᱯᱟᱧᱪᱮᱛ ᱵᱩᱨᱩ, ᱢᱟᱨᱟᱝ ᱵᱩᱨᱩ ᱴᱷᱮᱱ᱾ ᱴᱷᱤᱠ, ᱮᱠᱫᱚᱢ ᱟᱹᱰᱤ ᱟᱹᱰᱤ ᱥᱟᱨᱦᱟᱣ ᱵᱟᱹᱵᱩ, ᱴᱷᱤᱠ ᱜᱮᱭᱟ᱾ ᱱᱚᱝᱠᱟ ᱜᱮ ᱠᱷᱟᱴᱚ ᱠᱷᱟᱴᱚ, ᱛᱤᱱᱟᱹᱜ ᱢᱤᱱᱤᱴ ᱦᱩᱭᱩᱜ ᱠᱟᱱᱟ ᱠᱷᱟᱡ? ᱥᱟᱹᱜᱩᱱ, ᱟᱢ ᱠᱩᱞᱤ ᱠᱚᱢ᱾ ᱵᱟᱝ, ᱟᱢ ᱜᱮ ᱠᱩᱞᱤ ᱠᱚᱢ᱾ ᱠᱩᱞᱤ ᱠᱚᱢ ᱠᱷᱟᱡ᱾ ᱵᱟᱝ, ᱵᱟᱝ, ᱟᱫᱚ ᱟᱢ ᱜᱮ ᱠᱩᱞᱤ ᱠᱚᱢ᱾ ᱱᱚᱰᱮ ᱢᱤᱫᱴᱮᱱ ᱢᱟᱹᱭ ᱧᱟᱢ ᱠᱟᱫᱮᱭᱟ, ᱪᱷᱟᱛᱟ ᱥᱟᱵ ᱠᱟᱫᱟ, ᱠᱟᱹᱴᱤᱡ ᱥᱤᱛᱩᱝ ᱨᱮ ᱠᱟᱹᱴᱤᱡ ᱛᱤᱸᱜᱩ ᱟᱠᱟᱱ ᱛᱟᱵᱚᱱᱟᱭ᱾ ᱚᱠᱟ ᱠᱷᱚᱱ ᱦᱤᱡᱩᱜ ᱠᱟᱱᱟ ᱢᱟᱹᱭ? ᱞᱟᱹᱭ, ᱚᱠᱟ ᱠᱷᱚᱱ ᱯᱮ ᱦᱤᱡᱩᱜ ᱠᱟᱱᱟ? ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱚᱠᱟ ᱠᱷᱚᱱ ᱯᱮ ᱦᱤᱡᱩᱜ ᱠᱟᱱᱟ? ᱴᱷᱤᱠᱟᱹᱱᱟ ᱫᱚ? ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱞᱟᱡᱟᱜ ᱠᱟᱱ ᱛᱟᱵᱚᱱᱟᱭ, ᱮᱱᱛᱮ ᱨᱮᱦᱚᱸ ᱴᱷᱤᱠ ᱜᱮᱭᱟ, ᱟᱵᱚᱱᱤᱡ ᱠᱟᱱ ᱜᱮᱭᱟ᱾ ᱟᱫᱚ ᱱᱚᱰᱮ ᱡᱟᱦᱟᱸᱭ ᱡᱟᱦᱟᱸᱭ ᱠᱚ ᱦᱮᱡ ᱦᱤᱡᱩᱜ ᱠᱟᱱᱟ ᱠᱚ, ᱚᱠᱟ ᱠᱷᱚᱱ ᱯᱮ ᱦᱤᱡᱩᱜ ᱠᱟᱱᱟ ᱢᱟᱹᱭ? ᱵᱚᱲᱢᱩᱲᱤ᱾ ᱛᱤᱱ ᱦᱚᱲ ᱯᱮ ᱦᱤᱡᱩᱜ ᱠᱟᱱᱟ ᱯᱮ? ᱯᱟᱸᱪ ᱪᱷᱚ ᱡᱚᱱᱟ᱾ ᱯᱟᱸᱪ ᱪᱷᱚ ᱡᱚᱱᱟ᱾ ᱯᱳᱭᱞᱳ ᱥᱮᱨᱢᱟ ᱥᱮ ᱟᱨᱦᱚᱸ ᱞᱟᱦᱟ ᱯᱮ ᱦᱮᱡ ᱵᱟᱲᱟ ᱠᱟᱱᱟ ᱯᱮ? ᱱᱚᱣᱟ ᱜᱮ ᱯᱷᱟᱥᱴ ᱵᱟᱨ᱾ ᱟᱪᱪᱷᱟ, ᱪᱮᱫ ᱦᱮᱡ ᱠᱟᱛᱮ ᱱᱚᱰᱮ ᱚᱠᱟ ᱞᱮᱠᱟ ᱨᱟᱹᱥᱠᱟᱹ ᱯᱮ ᱟᱹᱭᱠᱟᱹᱣ ᱫᱟ ᱯᱮ? ᱢᱚᱡᱽ ᱜᱮ, ᱴᱷᱤᱠ᱾ ᱢᱚᱡᱽ ᱜᱮ ᱦᱮᱡ ᱠᱟᱱᱟ᱾ ᱦᱮᱸ᱾ ᱟᱨ ᱟᱵᱚᱨᱮᱱ ᱡᱟᱦᱟᱸ ᱡᱩᱣᱟᱹᱱ ᱢᱟᱹᱭ ᱵᱟᱹᱵᱩ ᱛᱟᱠᱚ ᱫᱤᱠᱩ ᱚᱱᱟ ᱪᱮᱫ ᱠᱚ ᱞᱟᱹᱭᱟ ᱠᱚ, ᱥᱤᱵ ᱢᱚᱱᱫᱤᱨ ᱨᱮ ᱥᱤᱵ ᱵᱟᱵᱟ ᱚᱱᱟ ᱢᱟᱛᱟ ᱨᱮ ᱫᱟᱜ ᱠᱚ ᱫᱩᱞ ᱫᱟ, ᱚᱠᱟᱴᱟᱜ ᱵᱷᱟᱜᱮᱭᱟ? ᱱᱚᱰᱮ ᱢᱟᱨᱟᱝ ᱵᱩᱨᱩ ᱨᱮ ᱵᱚᱸᱜᱟ ᱵᱩᱨᱩ ᱮᱢ ᱵᱷᱟᱜᱮᱭᱟ ᱥᱮ ᱥᱤᱵ ᱢᱟᱛᱟ ᱨᱮ ᱫᱟᱜ ᱫᱩᱞ ᱵᱷᱟᱜᱮ ᱛᱟᱵᱚᱱᱟ? ᱢᱟᱨᱟᱝ ᱵᱩᱨᱩ᱾ ᱴᱷᱤᱠ ᱛᱚ? ᱮᱠᱫᱚᱢ, ᱮᱠᱫᱚᱢ ᱥᱚᱡᱷᱮ ᱠᱟᱛᱷᱟ ᱞᱟᱹᱭ ᱠᱟᱫᱟᱭ, ᱴᱷᱤᱠ ᱜᱮ᱾ ᱢᱟᱨᱟᱝ ᱵᱩᱨᱩ ᱴᱷᱮᱱ ᱜᱮ ᱵᱚᱸᱜᱟ ᱵᱩᱨᱩ ᱮᱢ ᱫᱚᱨᱠᱟᱨ ᱛᱟᱵᱚᱱ᱾ ᱟᱵᱚ ᱫᱚ ᱟᱹᱰᱤ ᱦᱚᱲ ᱜᱮ ᱥᱤᱵᱚᱨᱟᱛᱨᱤ ᱦᱮᱡ ᱞᱮᱱᱠᱷᱟᱱ ᱠᱷᱟᱱ ᱥᱤᱵᱚᱣᱟᱜ ᱢᱟᱛᱟ ᱨᱮ ᱫᱟᱜ ᱫᱩᱞ ᱵᱚᱱ ᱥᱮᱱᱚᱜ ᱠᱟᱱᱟ᱾ ᱟᱫᱚ ᱚᱱᱠᱟ ᱜᱮ ᱠᱷᱟᱡ ᱱᱚᱰᱮᱧ ᱠᱩᱞᱤ ᱠᱚᱣᱟ ᱠᱷᱟᱡ ᱟᱵᱚᱨᱮᱱ ᱜᱚᱜᱚ ᱦᱚᱲ ᱧᱟᱢ ᱠᱟᱫᱮᱭᱟ ᱢᱤᱫᱴᱟᱝ᱾ ᱜᱚᱜᱚ, ᱯᱳᱭᱞᱳ ᱨᱮ ᱡᱚᱦᱟᱨ ᱜᱮ ᱠᱷᱟᱡ, ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱦᱮᱸ, ᱟᱞᱮ ᱫᱚ ᱟᱥᱩᱞᱤᱭᱟᱹ ᱠᱷᱚᱡ᱾ ᱟᱪᱪᱷᱟ, ᱟᱪᱪᱷᱟ, ᱛᱤᱱ ᱦᱚᱲ ᱯᱮ ᱦᱤᱡᱩᱜ ᱠᱟᱱᱟ ᱠᱷᱟᱡ? ᱛᱤᱱᱟᱹᱜ ᱦᱚᱲ ᱦᱮᱱᱟᱜ ᱵᱚᱱᱟ? 11 ᱡᱚᱱ᱾ ᱛᱤᱨᱮ ᱯᱮ ᱩᱰᱩᱠ ᱠᱟᱱ ᱛᱟᱵᱚᱱᱟ? 8 ᱵᱟᱡᱮ᱾ ᱟᱨ ᱱᱚᱰᱮ ᱦᱮᱡ ᱠᱟᱛᱮ ᱛᱤᱸᱜᱩ ᱠᱟᱱᱟ ᱯᱮ, ᱪᱮᱫ ᱞᱮᱠᱟ ᱠᱟᱹᱴᱤᱡ ᱠᱚᱥᱴᱚ ᱵᱩᱡᱩᱜ ᱠᱟᱱᱟ ᱥᱮ ᱵᱷᱟᱜᱮ ᱜᱮ? ᱦᱮᱸ, ᱴᱷᱤᱠ ᱜᱮᱭᱟ᱾ ᱴᱷᱤᱠ ᱜᱮᱭᱟ? ᱦᱮᱸ᱾ ᱟᱫᱚ ᱱᱚᱰᱮ ᱦᱮᱡ ᱠᱟᱛᱮ ᱫᱤᱥ ᱦᱩᱫᱤᱥ ᱪᱮᱫ ᱯᱮ ᱮᱢ ᱛᱟᱵᱚᱱᱟ ᱟᱵᱚᱨᱮᱱ ᱦᱚᱯᱚᱱ ᱡᱩᱣᱟᱹᱱ ᱢᱟᱹᱭ ᱵᱟᱹᱵᱩ ᱛᱟᱠᱚ ᱞᱟᱹᱜᱤᱫ? ᱦᱤᱡᱩᱜ ᱛᱟᱵᱚᱱ ᱯᱮ ᱢᱟᱨᱟᱝ ᱵᱩᱨᱩ ᱛᱷᱟᱱ ᱨᱮ᱾ ᱦᱮᱸ, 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 ᱴᱷᱤᱠ, ᱴᱷᱤᱠ᱾ ᱴᱷᱤᱠ, ᱴᱷᱤᱠ᱾ ᱪᱚᱞᱚ, ᱟᱵᱚᱨᱮᱱ ᱜᱚᱜᱚ ᱦᱚᱲ ᱠᱚ ᱟᱹᱰᱤ ᱫᱤᱥ ᱦᱩᱫᱤᱥ ᱠᱚ ᱮᱢᱮᱫ ᱛᱟᱵᱚᱱᱟ᱾ ᱟᱪᱪᱷᱟ, ᱟᱪᱪᱷᱟ, ᱪᱟᱨᱡᱽ ᱨᱮ ᱮᱢ ᱦᱩᱭᱩᱜᱼᱟ ᱠᱷᱟᱡ᱾ ᱴᱷᱤᱠ, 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 ᱴᱷᱤᱠ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱟᱞᱮ ᱠᱟᱞᱯᱟᱦᱟᱲᱤ ᱠᱷᱚᱱ᱾ ᱛᱤᱱ ᱦᱚᱲ ᱯᱮ ᱦᱮᱡ ᱠᱟᱱ ᱛᱟᱵᱚᱱᱟ ᱠᱷᱟᱡ? ᱟᱞᱮ ᱪᱷᱚ ᱡᱚᱱ ᱞᱮ ᱦᱮᱡ ᱠᱟᱱᱟ᱾ ᱱᱚᱰᱮ ᱦᱮᱡ ᱠᱟᱛᱮ ᱵᱚᱸᱜᱟ ᱵᱩᱨᱩ ᱮᱢ ᱞᱟᱹᱜᱤᱫ ᱪᱮᱫ ᱞᱮᱠᱟ ᱵᱩᱡᱷᱟᱹᱜ ᱠᱟᱱᱟ ᱠᱷᱟᱡ? ᱟᱹᱰᱤ ᱢᱚᱡᱽ᱾ ᱪᱮᱫ ᱫᱤᱥ ᱦᱩᱫᱤᱥ ᱟᱵᱚᱨᱮᱱ ᱡᱩᱣᱟᱹᱱ ᱢᱟᱹᱭ ᱵᱟᱹᱵᱩ ᱛᱟᱠᱚ ᱞᱟᱹᱜᱤᱫ? ᱟᱨᱚ ᱡᱮᱢᱚᱱ ᱟᱨᱚ ᱱᱚᱝᱠᱟ ᱜᱮᱠᱚ ᱦᱤᱡᱩᱜ ᱛᱟᱵᱚᱱ ᱢᱟ, ᱟᱨᱚ ᱟᱵᱚᱣᱟᱜ ᱥᱟᱱᱛᱟᱲᱟᱜ ᱡᱟᱦᱟᱸ ᱤᱭᱟᱹ ᱠᱟᱱᱟ, ᱚᱱᱟ ᱟᱨᱚ ᱱᱚᱝᱠᱟ ᱜᱮᱵᱚᱱ ᱫᱚᱦᱚ ᱤᱫᱤ ᱢᱟ᱾ ᱦᱮᱸ᱾ ᱟᱨ ᱟᱹᱰᱤ ᱠᱟᱛᱷᱟ, ᱢᱤᱫᱴᱮᱱ ᱥᱟᱱᱛᱟᱲ ᱡᱟᱹᱛᱤ ᱡᱚᱠᱷᱚᱱ ᱜᱮ ᱞᱟᱹᱭᱚᱜᱼᱟ ᱵᱟᱝ, ᱚᱸᱰᱮ ᱫᱚ ᱟᱹᱰᱤ ᱜᱚᱨᱚᱵᱽ ᱵᱩᱡᱷᱟᱹᱜᱼᱟ᱾ ᱥᱟᱱᱛᱟᱲ ᱡᱟᱹᱛᱤ ᱠᱚ ᱥᱟᱱᱛᱟᱲ ᱴᱷᱟᱶ ᱨᱮᱜᱮ ᱦᱮᱡ ᱫᱚᱨᱠᱟᱨ ᱛᱟᱵᱚᱱ᱾ ᱟᱹᱰᱤ ᱟᱹᱰᱤ ᱥᱟᱨᱦᱟᱣ ᱟᱨ ᱟᱹᱰᱤ ᱡᱚᱦᱟᱨ ᱜᱮ᱾ ᱴᱷᱤᱠ ᱜᱮᱭᱟ᱾ ᱴᱷᱤᱠ᱾ ᱱᱚᱰᱮ ᱠᱚ ᱦᱮᱡ ᱠᱟᱱ ᱫᱚ ᱟᱨᱚ ᱛᱟᱭᱚᱢ ᱥᱮᱫ ᱤᱧ ᱪᱟᱞᱟᱜᱼᱟ, ᱞᱟᱭᱤᱱ ᱢᱟᱲᱟᱝ ᱜᱮᱭᱟ, ᱥᱟᱱᱟᱢ ᱦᱚᱲ ᱴᱷᱮᱱ ᱜᱮ ᱤᱭᱟᱹ ᱨᱚᱯᱚᱲᱤᱧ ᱦᱟᱛᱟᱣᱟ ᱠᱷᱟᱡ᱾ ᱮᱱᱛᱮ ᱨᱮᱦᱚᱸ ᱪᱚᱞᱚ ᱮᱱᱠᱷᱟᱡ᱾ ᱦᱮᱸ, ᱦᱮᱸ᱾ ᱠᱟᱹᱴᱤᱡ ᱪᱩᱞᱩᱝ ᱯᱩᱥ ᱦᱟᱛᱟᱲ ᱢᱮ, ᱯᱩᱥ ᱦᱟᱛᱟᱲ ᱢᱮ ᱠᱷᱟᱡ᱾ ᱯᱩᱥ ᱠᱟᱫᱟᱢ? ᱵᱟᱭ ᱯᱩᱥ ᱠᱟᱫᱟ᱾ ᱛᱟᱵᱚᱱᱟ ᱠᱷᱟᱡ᱾ ᱟᱞᱮ ᱫᱚ ᱜᱚᱵᱟ ᱠᱷᱚᱡ᱾ ᱟᱨ ᱛᱤᱱ ᱦᱚᱲ ᱯᱮ ᱦᱮᱡ ᱠᱟᱱ ᱛᱟᱵᱚᱱᱟ? ᱯᱨᱚᱛᱤ ᱥᱮᱨᱢᱟ ᱜᱮᱯᱮ ᱦᱤᱡᱩᱜ ᱜᱮᱭᱟ ᱱᱚᱰᱮ? ᱢᱤᱫ ᱥᱟᱶ ᱛᱮᱜᱮ ᱯᱮ ᱦᱮᱡ ᱠᱟᱱᱟ ᱯᱮ? ᱦᱮᱸ᱾ ᱟᱨ ᱱᱚᱰᱮ ᱟᱫᱽᱨᱟ ᱠᱷᱚᱱ᱾ ᱟᱫᱽᱨᱟ ᱠᱷᱚᱱ᱾ ᱟᱫᱚ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱜ ᱠᱟᱱ ᱛᱟᱵᱚᱱᱟ ᱠᱷᱟᱡ? ᱦᱮᱸ, ᱱᱟᱯᱟᱭ ᱜᱮ ᱵᱩᱡᱷᱟᱹᱜ ᱠᱟᱱᱟ᱾ ᱫᱤᱠᱩ ᱵᱚᱸᱜᱟ ᱪᱟᱞᱟᱜ ᱵᱷᱟᱜᱮᱭᱟ ᱥᱮ ᱱᱚᱰᱮ ᱟᱵᱚ ᱥᱟᱱᱛᱟᱲ ᱠᱚ ᱵᱚᱸᱜᱟ ᱵᱩᱨᱩ? ᱥᱟᱱᱛᱟᱲ ᱫᱚ ᱥᱟᱱᱛᱟᱲ ᱴᱷᱮᱡ ᱦᱮᱡ ᱞᱮᱱ ᱠᱷᱟᱡ ᱜᱮ ᱵᱷᱟᱜᱤᱜᱼᱟ᱾ ᱵᱷᱟᱜᱤᱜᱼᱟ, ᱚᱱᱟ ᱠᱟᱱ ᱛᱟᱵᱚᱱᱟ, ᱚᱱᱟ ᱜᱮ ᱠᱟᱱ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱜᱮ ᱡᱚᱦᱟᱨ᱾ ᱡᱚᱛᱚ ᱥᱟᱱᱛᱟᱲ ᱤᱭᱟᱹ ᱠᱷᱚᱡ ᱠᱚ ᱯᱮ ᱦᱮᱡ ᱠᱟᱱ ᱛᱟᱵᱚᱱᱟ, ᱪᱮᱫ ᱠᱚ ᱞᱟᱹᱭ ᱠᱮᱫᱟ? ᱟᱫᱽᱨᱟ ᱠᱷᱚᱱ ᱞᱮ ᱦᱮᱡ ᱠᱟᱱᱟ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱱᱚᱰᱮ ᱛᱤᱨᱞᱟᱹ ᱠᱚ ᱟᱹᱰᱤ ᱥᱩᱱᱫᱚᱨ ᱢᱤᱫᱴᱮᱱ ᱠᱟᱛᱷᱟ ᱠᱚ ᱮᱢ ᱞᱟᱹᱭᱫᱟ, ᱡᱟᱦᱟᱸ ᱫᱚ ᱥᱟᱱᱛᱟᱲ ᱫᱚ ᱥᱟᱱᱛᱟᱲ ᱠᱚᱣᱟᱜ ᱨᱮᱜᱮ ᱦᱮᱡ ᱞᱟᱹᱠᱛᱤ ᱥᱮ ᱞᱟᱹᱠᱛᱤ ᱠᱟᱱ ᱛᱟᱵᱚᱱᱟ᱾ ᱚᱱᱟ ᱫᱚ ᱠᱚᱢ ᱵᱮᱥᱤ ᱦᱟᱛᱟᱣ ᱨᱮᱱᱟᱜ ᱪᱮᱥᱴᱟ ᱠᱟᱹᱫᱟᱹᱧ᱾ ᱵᱟᱵᱟ ᱦᱚᱲᱟᱜ ᱤᱧ ᱦᱟᱛᱟᱣ ᱟᱠᱟᱫ ᱛᱟᱠᱚᱣᱟ, ᱱᱤᱛ ᱫᱚ ᱛᱤᱨᱞᱟᱹ ᱜᱚᱜᱚ ᱛᱟᱠᱚᱣᱟᱜ ᱜᱮ, ᱜᱚᱜᱚ ᱛᱟᱠᱚᱧ ᱦᱟᱛᱟᱣ ᱛᱟᱠᱚᱣᱟ᱾ ᱪᱮᱫ ᱞᱮᱠᱟ ᱫᱤᱥ ᱦᱩᱫᱤᱥ ᱥᱟᱱᱛᱟᱲ ᱥᱟᱶᱛᱟ ᱨᱮ ᱩᱭᱦᱟᱹᱨ ᱵᱷᱟᱵᱽᱱᱟ ᱢᱮᱱᱟᱜ ᱛᱟᱠᱚᱣᱟ ᱠᱷᱟᱡ, ᱟᱨ ᱚᱱᱟ ᱤᱫᱤ ᱠᱟᱛᱮ ᱠᱷᱟᱴᱚ ᱠᱷᱟᱴᱚ ᱛᱮ ᱠᱟᱛᱷᱟ ᱨᱚᱯᱚᱲ ᱨᱮᱱᱟᱜ ᱪᱮᱥᱴᱟ ᱦᱩᱭᱩᱜ ᱠᱟᱱᱟ ᱠᱷᱟᱡ᱾ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱟᱞᱮ ᱥᱟᱹᱛᱩᱲᱤ ᱟᱢᱵᱟᱲᱤ ᱠᱷᱚᱡ᱾ ᱛᱤᱱ ᱦᱚᱲ ᱯᱮ ᱦᱮᱡ ᱠᱟᱱ ᱛᱟᱵᱚᱱᱟ ᱠᱷᱟᱡ? ᱟᱞᱮ ᱞᱮ ᱦᱮᱡ ᱠᱟᱱᱟ 10 ᱡᱚᱱ᱾ ᱟᱫᱚ ᱱᱚᱰᱮ ᱡᱟᱣ ᱥᱮᱨᱢᱟ ᱞᱮᱠᱟ ᱜᱮ ᱥᱮ ᱱᱮᱥ ᱜᱮ ᱯᱳᱭᱞᱳ ᱠᱷᱟᱡ? ᱯᱳᱭᱞᱳ ᱞᱮ ᱦᱮᱡ ᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱵᱩᱡᱷᱟᱹᱜ ᱠᱟᱱᱟ ᱠᱷᱟᱡ? ᱚᱠᱟ ᱞᱮᱠᱟ ᱢᱟᱱᱮ ᱮᱠᱵᱟᱨᱮ ᱱᱤᱛᱚᱜ ᱫᱚ ᱨᱟᱹᱜᱤ ᱛᱟᱹᱞᱤᱧ᱾ ᱟᱫᱚ ᱵᱚᱸᱜᱟ ᱴᱷᱮᱱ ᱵᱟᱠᱚ ᱞᱟᱹᱭᱟ, "ᱥᱚᱵᱚᱨ ᱠᱟ ᱯᱷᱚᱞ ᱢᱤᱴᱷᱟ ᱦᱳᱛᱟ ᱦᱟᱭ", ᱵᱚᱸᱜᱟ ᱵᱩᱨᱩ ᱴᱷᱮᱱ ᱵᱚᱱ ᱦᱮᱡ ᱠᱟᱱᱟ ᱠᱷᱟᱡ ᱠᱟᱹᱴᱤᱡ ᱩᱯᱟᱹᱥ ᱛᱩᱨᱩᱥ ᱨᱮᱵᱚᱱ ᱛᱟᱦᱮᱸ ᱞᱮᱱᱠᱷᱟᱱ ᱠᱟᱹᱴᱤᱡ ᱫᱚ ᱟᱨᱠᱤ ᱤᱭᱟᱹ ᱚᱥᱩᱵᱤᱫᱷᱟ ᱵᱩᱡᱷᱟᱹᱜᱼᱟ᱾ ᱦᱮᱸ, ᱦᱮᱸ᱾ ᱮᱱᱛᱮ ᱨᱮᱦᱚᱸ ᱴᱷᱤᱠ, ᱟᱫᱚ ᱮᱠᱫᱚᱢ, ᱮᱠᱫᱚᱢ ᱵᱷᱟᱜᱮ᱾ ᱟᱫᱚ ᱴᱷᱤᱠ ᱜᱮᱭᱟ, ᱩᱯᱨᱩᱢ ᱫᱚ ᱚᱠᱟ ᱠᱷᱚᱱ ᱯᱮ ᱞᱟᱹᱭ ᱠᱮᱫᱟ? ᱟᱢᱵᱟᱲᱤ᱾ ᱧᱩᱛᱩᱢ ᱫᱚ ᱠᱷᱟᱡ? ᱩᱥᱟ ᱵᱟᱥᱠᱮ᱾ ᱮᱠᱫᱚᱢ᱾ ᱟᱵᱚᱨᱮᱱ ᱜᱚᱜᱚ ᱦᱚᱲ ᱠᱚ ᱟᱹᱰᱤ ᱫᱟᱢᱟᱱ ᱠᱟᱛᱷᱟ ᱠᱚ ᱨᱚᱲ ᱮᱫᱟ, ᱟᱵᱚ ᱥᱟᱶᱛᱟ ᱨᱮᱱᱟᱜ ᱠᱟᱛᱷᱟ ᱨᱚᱲ ᱮᱫᱟ ᱠᱚ, ᱟᱨ ᱨᱟᱹᱥᱠᱟᱹ ᱵᱩᱡᱷᱟᱹᱜ ᱠᱟᱱᱟ, ᱡᱟᱦᱟᱸ ᱫᱚ ᱫᱚᱨᱠᱟᱨ ᱠᱟᱱ ᱛᱟᱵᱚᱱᱟ ᱟᱵᱚᱨᱮᱱ ᱦᱚᱱ ᱠᱚ ᱦᱚᱯᱚᱱ ᱠᱚ᱾ ᱟᱨ ᱚᱠᱟ ᱠᱷᱚᱱ ᱯᱮ ᱦᱮᱡ ᱠᱟᱱ ᱛᱟᱵᱚᱱᱟ ᱠᱷᱟᱡ? ᱯᱟᱛᱷᱚᱨ ᱴᱤᱠᱨᱤ᱾ ᱯᱟᱛᱷᱚᱨ, ᱛᱤᱱ ᱦᱚᱲ ᱯᱮ ᱦᱮᱡ ᱠᱟᱱ ᱛᱟᱵᱚᱱᱟ? ᱟᱹᱞᱤᱧ ᱫᱚ ᱵᱟᱨ ᱦᱚᱲ ᱜᱮ᱾ ᱵᱟᱨ ᱦᱚᱲ ᱜᱮ᱾ ᱟᱫᱚ ᱱᱚᱰᱮ ᱛᱤᱨᱮ ᱞᱟᱭᱤᱱ ᱯᱮ ᱛᱤᱸᱜᱩ ᱟᱠᱟᱱ ᱛᱟᱵᱚᱱᱟ ᱠᱷᱟᱡ? ᱢᱟᱱᱮ 10ᱴᱟ᱾ 10ᱴᱟ? ᱦᱮᱸ᱾ 12ᱴᱟ ᱵᱟᱡᱟᱜ, 12:30 ᱵᱟᱡᱟᱜ ᱠᱟᱱᱟ᱾ ᱡᱟᱭᱦᱳᱠ, ᱱᱚᱰᱮ ᱵᱚᱸᱜᱟ ᱵᱩᱨᱩ ᱦᱮᱡ ᱠᱟᱛᱮ ᱜᱮ ᱞᱟᱭᱤᱱ ᱛᱮᱫᱚ ᱪᱟᱞᱟᱣ ᱞᱮᱱᱠᱷᱟᱱ ᱠᱟᱹᱴᱤᱡ ᱫᱚ ᱚᱠᱛᱚ ᱞᱟᱛᱟᱜ ᱜᱮᱭᱟ᱾ ᱟᱭᱢᱟ ᱥᱟᱨᱦᱟᱣ ᱜᱮᱭᱟ᱾ ᱡᱟᱦᱟᱸ ᱫᱚ ᱟᱫᱚ ᱱᱤᱛ ᱢᱩᱪᱟᱹᱫ ᱫᱷᱟᱹᱵᱤᱡ ᱪᱟᱞᱟᱣ ᱨᱮᱱᱟᱜ ᱪᱮᱥᱴᱟᱭᱟᱹᱧ ᱠᱷᱟᱡ ᱦᱩᱰᱤᱧ ᱦᱩᱰᱤᱧ, ᱛᱟᱦᱚᱞᱮ ᱯᱟᱨᱚᱢ ᱯᱟᱨᱚᱢ ᱛᱮ ᱠᱟᱹᱴᱤᱡ ᱢᱤᱫ ᱵᱟᱨ ᱠᱟᱛᱷᱟᱧ ᱨᱚᱯᱚᱲ ᱨᱮᱱᱟᱜ ᱪᱮᱥᱴᱟᱭᱮᱫᱟᱹᱧ᱾ ᱟᱨ ᱜᱚᱜᱚ ᱛᱟᱠᱚ, ᱟᱪᱪᱷᱟ, ᱱᱚᱰᱮ ᱢᱤᱫᱴᱮᱱ ᱜᱚᱜᱚ ᱦᱚᱲᱤᱧ ᱧᱟᱢ ᱠᱟᱫᱟ, ᱯᱳᱭᱞᱳ ᱨᱮ ᱡᱚᱦᱟᱨ ᱜᱮ ᱠᱷᱟᱡ᱾ ᱡᱚᱦᱟᱨ ᱜᱮ᱾ ᱥᱤᱛᱩᱝ ᱠᱟᱱᱟ ᱡᱟᱹᱱᱤᱡ ᱠᱷᱟᱡ, ᱟᱫᱚ ᱦᱮᱸ᱾ ᱜᱚᱜᱚ ᱦᱚᱲ ᱠᱟᱱ ᱪᱷᱟᱛᱟᱭ ᱥᱟᱵ ᱠᱟᱜ ᱛᱟᱵᱚᱱᱟᱭ᱾ ᱟᱫᱚ ᱱᱚᱰᱮ ᱯᱳᱭᱞᱳ ᱥᱮᱨᱢᱟ ᱜᱮ ᱠᱷᱟᱡ? ᱵᱟᱝ, ᱱᱤᱭᱟᱹ ᱫᱚ ᱫᱚᱥᱟᱨ ᱥᱮᱨᱢᱟ᱾ ᱫᱚᱥᱟᱨ ᱥᱮᱨᱢᱟ᱾ ᱱᱚᱰᱮ ᱦᱮᱡ ᱠᱟᱛᱮ ᱚᱠᱟ ᱞᱮᱠᱟ ᱟᱹᱭᱠᱟᱹᱜ ᱠᱟᱱᱟ ᱮᱠᱟᱞ ᱨᱟᱹᱥᱠᱟᱹ? ᱵᱮᱥ ᱜᱮ᱾ ᱟᱫᱚ ᱱᱤᱛᱚᱜ ᱨᱮ ᱟᱵᱚᱨᱮᱱ ᱡᱩᱣᱟᱹᱱ ᱢᱟᱹᱭ ᱵᱟᱹᱵᱩ ᱛᱟᱠᱚ ᱰᱤᱡᱮ ᱪᱷᱚᱯᱚᱞ ᱥᱮᱫ ᱠᱚ ᱪᱟᱞᱟᱜ ᱠᱟᱱ ᱛᱟᱵᱚᱱᱟ, ᱵᱚᱸᱜᱟ ᱵᱩᱨᱩ ᱠᱟᱹᱴᱤᱡ ᱟᱵᱚᱨᱮᱱ ᱦᱩᱰᱤᱧ ᱢᱟᱹᱭ ᱵᱟᱹᱵᱩ ᱛᱟᱠᱚ ᱵᱟᱵᱚ ᱟᱹᱭᱩᱨᱮᱫ ᱠᱚᱣᱟ ᱠᱷᱟᱡ, ᱢᱟᱱᱮ ᱫᱚᱨᱠᱟᱨ ᱠᱟᱱ ᱛᱟᱵᱚᱱᱟ? ᱦᱮᱸ, ᱫᱚᱨᱠᱟᱨ ᱜᱮ, ᱦᱤᱡᱩᱜ ᱫᱚᱨᱠᱟᱨ ᱠᱟᱱ ᱛᱟᱵᱚᱱᱟ ᱦᱩᱰᱤᱧ ᱢᱟᱹᱭ ᱵᱟᱹᱵᱩ ᱠᱚ ᱱᱚᱰᱮ ᱧᱮᱞ ᱥᱮᱬᱟ ᱫᱚᱨᱠᱟᱨ ᱛᱟᱵᱚᱱ᱾ ᱟᱪᱪᱷᱟ, ᱟᱨ ᱪᱮᱫ ᱫᱤᱥ ᱦᱩᱫᱤᱥ ᱦᱚᱯᱚᱱ ᱢᱟᱹᱭ ᱵᱟᱹᱵᱩ ᱛᱟᱠᱚ ᱞᱟᱹᱜᱤᱫ, ᱟᱵᱚᱨᱮᱱ ᱡᱮᱱᱟᱨᱮᱥᱚᱱ ᱠᱚ ᱞᱟᱹᱜᱤᱫ? ᱫᱤᱥ ᱦᱩᱫᱤᱥ ᱫᱚ ᱱᱤᱝᱠᱟᱹ ᱜᱤᱧ ᱞᱟᱹᱭᱟ ᱡᱮ ᱟᱵᱚᱨᱮᱱ ᱵᱟᱹᱵᱩ ᱢᱟᱹᱭ ᱛᱟᱠᱚ ᱱᱤᱭᱟᱹ ᱠᱚ ᱦᱮᱡ ᱫᱚᱨᱠᱟᱨ, ᱧᱮᱞ ᱠᱟᱛᱮ ᱠᱚ ᱥᱮᱬᱟᱭ ᱛᱟᱵᱚᱱ ᱢᱟ᱾ ᱟᱵᱚᱱᱟᱜ ᱴᱷᱟᱶ ᱠᱟᱱᱟ᱾ ᱟᱵᱚᱣᱟᱜ ᱴᱷᱟᱶ ᱠᱟᱱᱟ᱾ ᱮᱠᱫᱚᱢ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱱᱤᱭᱟᱹ ᱨᱮ ᱯᱩᱥ ᱢᱮ ᱠᱷᱟᱡ, ᱯᱩᱥ ᱢᱮ᱾ ᱟᱫᱚ ᱱᱚᱰᱮ ᱡᱟᱦᱟᱸᱭ ᱫᱚ ᱠᱟᱹᱴᱤᱡ ᱥᱤᱛᱩᱝ ᱠᱟᱱᱟ, ᱵᱩᱡᱽ ᱛᱮᱜᱮ ᱧᱟᱢᱚᱜ ᱠᱟᱱᱟ᱾ ᱟᱫᱚ ᱚᱠᱟ ᱠᱷᱚᱱ ᱯᱮ ᱦᱤᱡᱩᱜ ᱠᱟᱱ ᱛᱟᱵᱚᱱᱟ? ᱟᱞᱮ ᱫᱚ ᱠᱟᱞᱤᱭᱟᱥᱳᱞ᱾ ᱛᱤᱨᱮ ᱯᱮ ᱦᱮᱡ ᱠᱟᱱᱟ? ᱮᱱᱟᱱ᱾ ᱚᱠᱚᱭ ᱠᱚ ᱯᱮ ᱦᱮᱡ ᱠᱟᱱ ᱛᱟᱵᱚᱱᱟ? ᱥᱚᱵ ᱜᱚ, ᱵᱟᱵᱟ, ᱵᱚᱭᱦᱟ, ᱢᱤᱥᱨᱟ ᱥᱚᱵ᱾ ᱟᱪᱪᱷᱟ, ᱱᱚᱰᱮ ᱦᱮᱡ ᱠᱟᱛᱮ ᱚᱠᱟ ᱞᱮᱠᱟ ᱵᱩᱡᱩᱜ ᱠᱟᱱᱟ? ᱪᱮᱫ ᱞᱮ ᱞᱟᱹᱭᱟ ᱛᱚ? ᱱᱚᱰᱮ ᱵᱩᱡᱷᱟᱹᱣ ᱢᱟᱨᱟᱝ ᱵᱩᱨᱩ ᱛᱷᱟᱱ ᱥᱮ ᱫᱤᱠᱩ ᱵᱚᱸᱜᱟ ᱛᱷᱟᱱ ᱠᱟᱱᱟ? ᱢᱟᱨᱟᱝ ᱵᱩᱨᱩ ᱛᱷᱟᱱ᱾ ᱫᱮᱠᱷᱤ, ᱟᱞᱚᱯᱮ ᱞᱟᱹᱭᱟ ᱯᱮ, ᱩᱱᱤ ᱫᱤᱠᱩ ᱵᱚᱸᱜᱟ ᱛᱷᱟᱱ ᱠᱟᱱᱟᱭ᱾ ᱛᱟᱦᱚᱞᱮ ᱦᱚᱲᱟᱜ ᱜᱮ᱾ ᱟᱫᱚ ᱚᱱᱟᱜᱮ ᱫᱤᱠᱩ ᱨᱮ ᱪᱟᱞᱟᱜ ᱪᱟᱞᱟᱜ ᱚᱵᱵᱷᱟᱥ ᱠᱟᱱᱟ ᱵᱚᱱ ᱠᱟᱹᱴᱤᱡ ᱨᱮᱦᱚᱸ᱾ ᱮᱱᱛᱮ ᱨᱮᱦᱚᱸ ᱠᱟᱹᱴᱤᱡ ᱜᱚᱞᱯᱚ ᱜᱚᱞᱯᱚ ᱛᱟᱞᱟᱛᱮ ᱟᱯᱱᱮ ᱫᱤᱫᱤ ᱦᱚᱲ, ᱤᱞᱤᱭᱚ ᱛᱟᱠᱚ ᱥᱟᱞᱟᱜ ᱢᱤᱫ ᱵᱟᱨ ᱠᱟᱛᱷᱟ ᱵᱟᱰᱟᱭ ᱦᱟᱛᱟᱣ ᱦᱩᱭᱩᱜ ᱠᱟᱱᱟ ᱥᱟᱱᱛᱟᱲ ᱥᱟᱶᱛᱟ ᱨᱮᱱ, ᱡᱟᱦᱟᱸ ᱫᱚ ᱜᱚᱜᱚ, ᱚᱠᱟ ᱠᱷᱚᱱ ᱦᱮᱡ ᱠᱟᱱ ᱛᱟᱵᱚᱱᱟ, ᱚᱠᱟ ᱠᱷᱚᱱ ᱦᱮᱡ ᱠᱟᱱ ᱛᱟᱵᱚᱱᱟ? ᱟᱞᱮ ᱫᱚ ᱦᱟᱱᱫᱨᱟᱭᱯᱩᱨ ᱥᱮᱫ ᱠᱷᱚᱱ᱾ ᱛᱤᱱ ᱦᱚᱲ ᱯᱮ ᱦᱮᱡ ᱠᱟᱱ ᱛᱟᱵᱚᱱᱟ? ᱟᱞᱮ ᱞᱮ ᱦᱮᱡ ᱟᱠᱟᱱ ᱛᱤᱱᱟᱹᱜ ᱦᱚᱲ ᱪᱚᱝ, 11 ᱡᱚᱱ᱾ ᱟᱪᱪᱷᱟ, ᱱᱚᱰᱮ ᱯᱳᱭᱞᱳ ᱥᱮᱨᱢᱟ? ᱟᱞᱮ ᱫᱚ ᱱᱤᱭᱟᱹ ᱜᱮ ᱯᱨᱚᱛᱷᱚᱢ ᱛᱟᱞᱮ᱾ ᱟᱪᱪᱷᱟ, ᱱᱚᱰᱮ ᱦᱮᱡ ᱠᱟᱛᱮ, ᱢᱟᱱᱮ, ᱯᱳᱭᱞᱳ ᱥᱮᱨᱢᱟ ᱨᱮ ᱪᱮᱫ ᱞᱮᱠᱟ ᱵᱩᱡᱷᱟᱹᱜ ᱠᱟᱱᱟ ᱱᱚᱰᱮ ᱠᱷᱚᱱ? ᱟᱫᱚ ᱱᱤᱛᱚᱜ ᱫᱚ ᱵᱷᱟᱞᱮ ᱜᱮᱞᱮ ᱵᱩᱡᱽ ᱮᱫᱟ ᱛᱚ, ᱦᱟᱱᱮ ᱟᱥᱚᱞ ᱴᱷᱮᱡ ᱫᱚ ᱟᱹᱣᱨᱤ ᱞᱮ ᱛᱤᱭᱳᱜᱟ ᱛᱚ ᱱᱟᱜ ᱠᱷᱟᱱ᱾ ᱵᱟᱠᱷᱟᱡ ᱱᱤᱛᱚᱝ ᱫᱚ ᱠᱟᱹᱴᱤᱡ ᱞᱟᱭᱤᱱ ᱨᱮ ᱛᱤᱸᱜᱩ, ᱟᱭᱢᱟ ᱦᱚᱲ ᱠᱚ ᱦᱮᱡ ᱠᱟᱱᱟ ᱛᱚ᱾ ᱴᱷᱤᱠ ᱜᱮᱭᱟ, ᱱᱤᱭᱟᱹ ᱫᱚᱨᱠᱟᱨ ᱠᱟᱱ ᱛᱟᱵᱚᱱᱟ᱾ ᱟᱫᱚ ᱱᱚᱰᱮ ᱢᱤᱫᱴᱮᱱ ᱟᱵᱚᱨᱮᱱ ᱦᱩᱰᱤᱧ ᱢᱟᱹᱭ ᱧᱟᱢ ᱠᱟᱫᱮᱭᱟ᱾ ᱢᱟᱹᱭ, ᱪᱮᱫ ᱛᱟᱢ ᱧᱩᱛᱩᱢ? ᱥᱟᱵᱤᱛᱨᱤ ᱦᱟᱸᱥᱫᱟ᱾ ᱦᱟᱯᱮ᱾ ᱥᱟᱵᱤᱛᱨᱤ? ᱦᱟᱸᱥᱫᱟ᱾ ᱦᱟᱸᱥᱫᱟ᱾ ᱚᱠᱟ ᱠᱷᱚᱱ ᱯᱮ ᱦᱮᱡ ᱠᱟᱱᱟ? ᱢᱚᱱᱰᱚᱞᱤ ᱠᱷᱚᱱ᱾ ᱱᱚᱰᱮ ᱫᱚ ᱚᱠᱟ ᱨᱮᱵᱚᱱ ᱦᱮᱡ ᱠᱟᱱᱟ? ᱚᱠᱟ ᱨᱮᱯᱮ ᱦᱮᱡ ᱠᱟᱱᱟ? ᱯᱩᱡᱟᱹ ᱮᱢ, ᱵᱚᱸᱜᱟ ᱴᱷᱮᱱ, ᱵᱚᱸᱜᱟ ᱵᱩᱨᱩ ᱮᱢ, ᱛᱟᱭ ᱛᱚ? ᱦᱮᱸ? ᱱᱚᱰᱮ ᱵᱚᱸᱜᱟ ᱵᱩᱨᱩ ᱮᱢ ᱯᱮ ᱦᱮᱡ ᱠᱟᱱᱟ ᱛᱚ, ᱯᱩᱡᱟᱹ ᱮᱢ ᱯᱮ ᱦᱮᱡ ᱠᱟᱱᱟ, ᱛᱟᱭ ᱛᱚ? ᱦᱮᱸ᱾ ᱮᱠᱫᱚᱢ᱾ ᱟᱵᱚᱨᱮᱱ ᱱᱚᱝᱠᱟ ᱜᱮ ᱦᱮᱡ ᱥᱟᱵ ᱟᱹᱜᱩ ᱥᱮ ᱥᱚᱸᱜᱮ ᱛᱮ ᱟᱹᱜᱩ ᱛᱚᱨᱟ ᱜᱮ ᱱᱤᱭᱟᱹ ᱜᱮ ᱢᱤᱫᱴᱮᱱ ᱠᱟᱹᱢᱤ ᱠᱟᱱ ᱛᱟᱵᱚᱱᱟ᱾ ᱪᱮᱫᱟᱜ ᱥᱮ ᱟᱵᱚᱨᱮᱱ ᱦᱩᱰᱤᱧ ᱢᱟᱹᱭ ᱵᱟᱹᱵᱩ ᱛᱟᱠᱚ ᱫᱚ ᱟᱵᱚᱜᱮ ᱟᱹᱭᱩᱨ ᱠᱚ ᱦᱩᱭᱩᱜ ᱛᱟᱵᱚᱱᱟ, ᱵᱟᱠᱷᱟᱡ ᱫᱚ ᱟᱵᱚᱨᱮᱱ ᱜᱤᱫᱽᱨᱟᱹ ᱱᱤᱛᱚᱝ ᱫᱚ ᱰᱤᱡᱮ ᱪᱷᱚᱯᱚᱞ ᱨᱟᱠᱟᱵ ᱠᱟᱱᱟ᱾ ᱫᱤᱠᱩ ᱵᱚᱸᱜᱟ ᱵᱩᱨᱩ ᱡᱟᱹᱥᱛᱤ ᱠᱟᱱᱟ ᱥᱚᱢᱟᱡᱽ ᱨᱮ, ᱪᱷᱟᱹᱛᱤᱠ ᱠᱚ ᱛᱟᱞᱟᱨᱮ ᱢᱮᱱᱟᱜ ᱵᱚᱱᱟ᱾ ᱪᱷᱟᱹᱛᱤᱠ ᱠᱚᱣᱟᱜ ᱠᱟᱛᱷᱟ ᱜᱮ ᱥᱮ ᱟᱹᱨᱤᱪᱟᱹᱞᱤ ᱜᱮ ᱚᱠᱟ ᱞᱮᱠᱟ ᱪᱚᱝ ᱟᱵᱚ ᱴᱷᱮᱱ ᱵᱮᱥᱤ ᱥᱚᱨᱚᱜ ᱠᱟᱱᱟ, ᱚᱱᱟ ᱠᱷᱟᱹᱛᱤᱨ ᱜᱮ ᱱᱚᱝᱠᱟ ᱜᱤᱫᱽᱨᱟᱹ ᱠᱚ ᱵᱟᱹᱭ ᱵᱟᱹᱵᱩ᱾ ᱟᱪᱪᱷᱟ, ᱱᱚᱰᱮ ᱦᱤᱡᱩᱜ ᱯᱮ ᱛᱚ, ᱦᱩᱰᱤᱧ ᱦᱩᱰᱤᱧ ᱵᱟᱹᱵᱩ ᱠᱚ ᱱᱚᱰᱮ ᱦᱤᱡᱩᱜ ᱯᱮ ᱛᱚ᱾ ᱚᱠᱟ ᱠᱷᱚᱱ ᱯᱮ ᱦᱮᱡ ᱠᱟᱱᱟ ᱯᱮ? ᱦᱮᱸ? ᱟᱢᱟᱜ ᱧᱩᱛᱩᱢ ᱪᱮᱫ ᱛᱟᱢ? ᱚᱢᱤᱛ᱾ ᱟᱢᱟᱜ ᱧᱩᱛᱩᱢ? ᱤᱧ ᱜᱚᱨᱚᱵᱽ᱾ ᱟᱢᱟᱜ ᱧᱩᱛᱩᱢ? ᱤᱧ ᱦᱚᱸ ᱚᱢᱤᱛ᱾ ᱯᱟᱹᱨᱤᱥ ᱫᱚ ᱪᱮᱫ ᱛᱟᱢ? ᱦᱮᱸ? ᱴᱟᱭᱴᱮᱞ? ᱴᱟᱭᱴᱮᱞ᱾ AMIT, ᱚᱢᱤᱛ᱾ ᱚᱱᱟ ᱫᱚ ᱵᱟᱝ᱾ ᱞᱟᱹᱭᱫᱟᱹᱧ ᱟᱢᱟᱜ ᱴᱟᱭᱴᱮᱞ ᱢᱟᱱᱮ ᱪᱮᱫ ᱪᱤᱞᱮ? ᱥᱚᱨᱮᱱ, ᱴᱩᱰᱩ, ᱠᱤᱥᱠᱩ? ᱠᱤᱥᱠᱩ᱾ ᱦᱮᱸ, ᱠᱤᱥᱠᱩ᱾ ᱚᱱᱟᱧ ᱞᱟᱹᱭᱫᱟ, ᱧᱩᱛᱩᱢ ᱫᱚ ᱞᱟᱹᱭ ᱠᱷᱟᱱ ᱵᱚ ᱪᱤᱠᱟᱹ ᱯᱮ ᱞᱟᱹᱭᱟ? ᱴᱳᱴᱟᱞ ᱯᱮ ᱧᱟᱢᱟ᱾ ᱧᱩᱛᱩᱢ ᱪᱮᱫ ᱯᱩᱨᱟᱹ? ᱤᱧᱟᱹᱜ ᱜᱚᱨᱚᱵᱽ ᱢᱩᱨᱢᱩ᱾ ᱮᱵᱟᱨ ᱟᱢ ᱫᱚ? ᱤᱧᱟᱹᱜ ᱚᱢᱤᱛ ᱵᱮᱥᱨᱟ᱾ ᱠᱟᱹᱴᱤᱡ ᱞᱟᱛᱟᱨ ᱥᱮᱫ ᱪᱷᱚᱵᱤ ᱠᱚᱢ, ᱪᱮᱫᱟᱜ ᱥᱩᱴ ᱵᱩᱴ ᱯᱮ ᱦᱚᱨᱚᱜ ᱠᱟᱫ ᱛᱟᱵᱚᱱᱟ? ᱱᱚᱰᱮ ᱫᱚ ᱢᱟᱱᱟ ᱠᱟᱫᱟ, ᱞᱟᱹᱭ ᱠᱟᱫᱟ ᱠᱚ ᱫᱷᱩᱛᱤ ᱥᱮ ᱯᱟᱹᱧᱪᱤ ᱦᱚᱨᱚᱜ ᱫᱚᱨᱠᱟᱨ, ᱪᱮᱫᱟᱜ ᱵᱟᱯᱮ ᱦᱚᱨᱚᱜ ᱠᱟᱫᱟ? ᱟᱞᱮ ᱫᱚ ᱵᱟᱞᱮ ᱵᱟᱰᱟᱭ ᱠᱟᱱ ᱛᱟᱦᱮᱱᱟ᱾ ᱵᱟᱞᱮ ᱵᱟᱰᱟᱭ ᱠᱟᱱ ᱛᱟᱦᱮᱱᱟ᱾ ᱟᱨ ᱱᱚᱰᱮ ᱪᱮᱫ ᱦᱩᱭᱩᱜ ᱠᱟᱱ ᱛᱟᱵᱚᱱᱟ ᱱᱚᱰᱮ ᱫᱚ? ᱱᱚᱰᱮ? ᱦᱮᱸ᱾ ᱱᱚᱰᱮ ᱯᱩᱡᱟᱹ ᱦᱩᱭᱩᱜ ᱠᱟᱱᱟ᱾ ᱯᱩᱡᱟᱹ ᱦᱩᱭᱩᱜ ᱠᱟᱱᱟ᱾ ᱚᱠᱚᱭ ᱠᱚ ᱮᱢᱟᱭ ᱠᱟᱱᱟ, ᱥᱤᱵ ᱵᱚᱸᱜᱟ ᱥᱮ ᱢᱟᱨᱟᱝ ᱵᱩᱨᱩ ᱠᱚ ᱮᱢᱟᱭ ᱠᱟᱱᱟ ᱠᱚ? ᱢᱟᱨᱟᱝ ᱵᱩᱨᱩ᱾ ᱴᱷᱤᱠ᱾ ᱛᱟᱦᱞᱮ ᱢᱟᱨᱟᱝ ᱵᱩᱨᱩ ᱡᱤᱛᱠᱟᱹᱨ, ᱛᱟᱭ ᱛᱚ? ᱦᱮᱸ, ᱛᱟᱭ᱾ ᱦᱮᱸ? ᱦᱮᱸ? ᱢᱟᱨᱟᱝ ᱵᱩᱨᱩ ᱡᱤᱛᱠᱟᱹᱨ, ᱛᱟᱭ ᱛᱚ? ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ᱾ ᱴᱷᱤᱠ᱾ ᱦᱤᱡᱩᱜ ᱠᱟᱱ ᱵᱚᱪᱷᱚᱨ ᱨᱮ ᱫᱷᱩᱛᱤ ᱯᱮ ᱢᱟᱨᱮ ᱨᱮᱦᱚᱸ ᱪᱟᱞᱟᱜᱼᱟ, ᱠᱩᱪᱞᱟ ᱠᱟᱛᱮ, ᱮᱠᱫᱚᱢ, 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 ᱩᱱᱤ ᱵᱟᱹᱵᱩᱧ ᱧᱟᱢ ᱠᱟᱫᱮᱭᱟ ᱡᱟᱦᱟᱸᱭ᱾ ᱱᱤᱭᱟᱹ ᱫᱩᱨᱜᱟ ᱥᱟᱭᱤᱰ ᱨᱮ ᱠᱟᱫᱟᱢ, ᱪᱟᱞᱚ᱾ ᱠᱚᱭ ᱠᱟᱯᱮ ᱱᱚᱰᱮ ᱵᱟᱹᱵᱩ, ᱱᱩᱭ ᱯᱟᱹᱧᱪᱤ ᱦᱚᱨᱚᱜ ᱠᱟᱫᱟᱭ᱾ ᱛᱟᱦᱞᱮ ᱱᱚᱝᱠᱟ ᱦᱤᱡᱩᱜ ᱠᱟᱱ ᱥᱮᱨᱢᱟ ᱨᱮ ᱦᱚᱨᱚᱜ ᱠᱟᱛᱮ ᱦᱤᱡᱩᱜ ᱟᱵᱚᱱ, ᱴᱷᱤᱠ ᱜᱮᱭᱟ? ᱵᱟᱹᱵᱩ, ᱪᱮᱫ ᱛᱟᱭ ᱧᱩᱛᱩᱢ? ᱫᱤᱯᱚᱠ ᱢᱩᱨᱢᱩ᱾ ᱚᱠᱟ ᱠᱷᱚᱱᱟᱜ ᱮᱢ ᱦᱮᱡ ᱠᱟᱱᱟ? ᱠᱷᱟᱨᱚᱰᱤ ᱠᱷᱚᱡ᱾ ᱚᱠᱚᱭ ᱠᱚᱯᱮ ᱦᱮᱡ ᱠᱟᱱᱟ ᱯᱮ? ᱤᱧ ᱜᱚ, ᱤᱧ ᱵᱚᱲᱚ ᱢᱟ, ᱤᱧ ᱱᱟᱱᱟ᱾ ᱟᱪᱪᱷᱟ᱾ ᱟᱨ ᱤᱧ ᱤᱭᱟᱹ᱾ ᱱᱚᱰᱮ ᱪᱮᱫ ᱦᱩᱭᱩᱜ ᱠᱟᱱᱟ? ᱱᱚᱰᱮ ᱪᱮᱫ ᱦᱩᱭᱩᱜ ᱠᱟᱱ ᱛᱟᱵᱚᱱᱟ? ᱯᱩᱡᱟᱹ ᱦᱩᱭᱩᱜ ᱠᱟᱱᱟ᱾ ᱚᱠᱚᱭᱟᱜ? ᱢᱟᱨᱟᱝ ᱵᱩᱨᱩ᱾ ᱴᱷᱤᱠ, ᱮᱠᱫᱚᱢ ᱢᱟᱨᱟᱝ ᱵᱩᱨᱩᱣᱟᱜ ᱯᱩᱡᱟᱹ ᱦᱩᱭᱩᱜ ᱠᱟᱱᱟ, ᱮᱠᱫᱚᱢ ᱥᱟᱹᱨᱤ ᱠᱟᱛᱷᱟ ᱞᱟᱹᱭ ᱠᱟᱫ ᱛᱟᱵᱚᱱᱟ᱾ ᱱᱤᱛᱚᱝ ᱫᱚ ᱟᱫᱚ ᱜᱚᱜᱚ ᱦᱚᱲ ᱴᱷᱮᱱ ᱠᱷᱚᱱ ᱮᱠᱫᱚᱢ ᱢᱩᱪᱟᱹᱫ ᱥᱮᱫ ᱤᱧ ᱪᱟᱞᱟᱜᱼᱟ, ᱠᱟᱹᱴᱤᱡ ᱛᱷᱚᱲᱟ ᱛᱷᱚᱲᱟᱧ ᱦᱟᱛᱟᱣ ᱛᱟᱠᱚ ᱠᱷᱟᱡ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱦᱮᱸ? ᱯᱤᱛᱲᱤ ᱠᱷᱚᱱᱟᱜ᱾ ᱛᱤᱱᱟᱹᱜ ᱦᱚᱲ ᱯᱮ ᱦᱮᱡ ᱠᱟᱱᱟ ᱯᱮ? ᱦᱮᱡ ᱠᱟᱱᱟᱞᱮ ᱟᱹᱰᱤ ᱩᱛᱟᱹᱨ, ᱞᱩᱜᱩ ᱵᱩᱨᱩ ᱞᱮ ᱫᱚᱠᱟᱱ ᱛᱟᱦᱮᱸᱜᱼᱟ᱾ ᱚ, ᱚᱸᱰᱮ ᱠᱷᱚᱱ ᱱᱚᱰᱮ ᱯᱮ ᱦᱮᱡ ᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱯᱮ ᱟᱹᱭᱠᱟᱹᱣ ᱛᱟᱵᱚᱱᱟ ᱠᱷᱟᱡ? ᱵᱷᱟᱜᱮ ᱜᱮ ᱵᱩᱡᱷᱟᱹᱜ ᱠᱟᱱᱟ ᱛᱚ ᱱᱤᱛᱚᱜ ᱫᱚ᱾ ᱱᱚᱰᱮ ᱫᱚ ᱢᱟᱨᱟᱝ ᱵᱩᱨᱩ ᱴᱷᱟᱶ ᱠᱟᱱ ᱛᱟᱵᱚᱱᱟ᱾ ᱫᱤᱠᱩ ᱵᱚᱸᱜᱟ ᱴᱷᱮᱱ ᱵᱚᱸᱜᱟ ᱵᱩᱨᱩ ᱮᱢ ᱠᱷᱚᱱ ᱥᱟᱱᱛᱟᱲ ᱠᱚᱣᱟᱜ ᱥᱟᱶᱛᱟ ᱨᱮ ᱵᱚᱸᱜᱟ ᱵᱩᱨᱩ ᱮᱢ ᱚᱠᱟᱴᱟᱜ ᱵᱷᱟᱜᱮ ᱛᱟᱵᱚᱱᱟ ᱠᱷᱟᱡ? ᱱᱚᱣᱟ ᱜᱮ ᱵᱷᱟᱜᱮ ᱜᱮ᱾ ᱮᱠᱫᱚᱢ᱾ ᱟᱫᱚ ᱟᱯᱮ ᱢᱤᱫ ᱴᱷᱮᱱ ᱥᱮ ᱦᱮᱡ ᱠᱟᱱᱟ ᱯᱮ? ᱩᱯᱨᱩᱢ? ᱩᱯᱨᱩᱢ ᱚᱸᱰᱮ ᱜᱮ ᱡᱚᱛᱚ᱾ ᱟᱪᱪᱷᱟ, ᱟᱪᱪᱷᱟ, ᱴᱷᱤᱠ᱾ ᱮᱠᱫᱚᱢ ᱱᱚᱰᱮ ᱦᱮᱡ ᱠᱟᱱ ᱛᱟᱵᱚᱱᱟ ᱠᱚ ᱟᱵᱚᱨᱮᱱ ᱜᱚᱜᱚ ᱛᱟᱠᱚ ᱥᱟᱞᱟᱜ ᱢᱤᱫ ᱵᱟᱨ ᱨᱚᱯᱚᱲ ᱦᱩᱭᱩᱜ ᱠᱟᱱᱟ᱾ ᱛᱚ ᱫᱮᱠᱷᱤ, ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱫᱚ ᱥᱤᱭᱟᱞᱰᱟᱸᱜᱟ ᱠᱷᱚᱱ᱾ ᱥᱤᱭᱟᱞᱰᱟᱸᱜᱟ᱾ ᱛᱤᱱ ᱦᱚᱲ ᱯᱮ ᱦᱮᱡ ᱠᱟᱱ ᱛᱟᱵᱚᱱᱟ? ᱱᱚᱰᱮ ᱛᱤᱱᱟᱹᱜ ᱦᱚᱲ ᱢᱮᱱᱟᱜ ᱠᱚᱣᱟ? ᱯᱮ ᱦᱚᱲ᱾ ᱟᱫᱚ ᱱᱤᱭᱟᱹ ᱡᱟᱣ ᱯᱳᱭᱞᱳ ᱥᱮᱨᱢᱟ? ᱦᱮᱸ, ᱦᱮᱸ᱾ ᱟᱫᱚ ᱪᱮᱫ ᱞᱮᱠᱟ ᱱᱚᱰᱮ ᱦᱮᱡ ᱠᱟᱛᱮ ᱨᱟᱹᱥᱠᱟᱹ ᱵᱩᱡᱷᱟᱹᱜ ᱠᱟᱱᱟ? ᱦᱮᱸ, ᱵᱷᱟᱹᱞᱤ ᱜᱮ ᱨᱟᱹᱥᱠᱟᱹ ᱵᱷᱟᱜᱮ ᱜᱮ᱾ ᱮᱠᱫᱚᱢ, ᱮᱠᱫᱚᱢ ᱴᱷᱤᱠ ᱜᱮᱭᱟ᱾ ᱟᱫᱚ ᱱᱚᱰᱮ ᱟᱭᱢᱟ ᱦᱚᱲ ᱠᱚ ᱛᱤᱸᱜᱩ ᱟᱠᱟᱱ ᱛᱟᱦᱮᱱᱟ᱾ ᱵᱟᱹᱵᱩ, ᱪᱮᱫ ᱛᱟᱢ ᱧᱩᱛᱩᱢ? ᱟᱫᱤᱛᱛᱚ ᱦᱮᱢᱵᱨᱚᱢ᱾ ᱚᱠᱟᱛᱮᱢ ᱦᱮᱡ ᱠᱟᱱᱟ? ᱚᱠᱟᱛᱮ ᱦᱮᱡ ᱠᱟᱱᱟ? ᱦᱮᱸ? ᱵᱩᱨᱩ ᱯᱟᱛᱟ ᱧᱮᱞ᱾ ᱦᱮᱸ, ᱴᱷᱤᱠ᱾ ᱟᱨ ᱡᱟᱭᱦᱳᱠ, ᱟᱫᱚ ᱨᱮᱸᱜᱮᱡ ᱠᱟᱜ ᱢᱮᱭᱟ ᱢᱚᱱᱮᱜ ᱠᱟᱱᱟ ᱛᱚ, ᱥᱮᱛᱟᱜ ᱨᱮᱠᱚ ᱩᱰᱩᱠ ᱠᱟᱜ ᱢᱮᱭᱟ᱾ ᱟᱨ ᱡᱟᱭᱦᱳᱠ, ᱱᱚᱰᱮ ᱦᱩᱰᱤᱧ ᱦᱩᱰᱤᱧ ᱵᱟᱹᱵᱩ ᱛᱟᱠᱚ ᱟᱹᱜᱩ ᱫᱚᱨᱠᱟᱨ ᱠᱟᱱ ᱛᱟᱵᱚᱱᱟ᱾ ᱢᱤᱫᱴᱮᱱ ᱠᱟᱛᱷᱟ ᱜᱮ ᱞᱟᱹᱭᱚᱜ ᱠᱟᱱᱟ, ᱡᱟᱦᱟᱸ ᱫᱚ ᱟᱵᱚᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱫᱚ ᱟᱵᱚᱜᱮ ᱟᱹᱭᱩᱨ ᱠᱚ ᱦᱩᱭᱩᱜ ᱛᱟᱵᱚᱱᱟ ᱱᱚᱝᱠᱟᱱ ᱵᱚᱸᱜᱟ ᱵᱩᱨᱩ ᱴᱷᱟᱶ ᱨᱮ, ᱥᱮ ᱵᱤᱱᱛᱤ ᱵᱟᱠᱷᱮᱲ ᱦᱩᱭᱩᱜ ᱛᱟᱵᱚᱱᱟ ᱟᱨᱚ ᱦᱟᱸᱰᱮ᱾ ᱚᱱᱟ ᱤᱫᱤ ᱠᱟᱛᱮ ᱢᱟᱹᱭ, ᱚᱠᱟ ᱠᱷᱚᱱ ᱯᱮ ᱦᱮᱡ ᱠᱟᱱ ᱛᱟᱵᱚᱱᱟ? ᱰᱩᱨᱟᱹᱰᱤ᱾ ᱳᱠᱮ, ᱪᱮᱫ ᱛᱟᱢ ᱧᱩᱛᱩᱢ? ᱨᱤᱭᱟ ᱴᱩᱰᱩ᱾ ᱨᱤᱭᱟ ᱴᱩᱰᱩ᱾ ᱱᱚᱰᱮ ᱫᱚ ᱚᱠᱟ ᱨᱮᱵᱚᱱ ᱦᱮᱡ ᱠᱟᱱᱟ? ᱚᱠᱟ ᱨᱮᱯᱮ ᱦᱮᱡ ᱠᱟᱱᱟ ᱯᱮ? ᱯᱟᱧᱪᱮᱛ᱾ ᱯᱟᱧᱪᱮᱛ ᱵᱩᱨᱩ, ᱢᱟᱨᱟᱝ ᱵᱩᱨᱩ, ᱢᱟᱨᱟᱝ ᱵᱩᱨᱩ᱾ ᱵᱚᱸᱜᱟ ᱵᱩᱨᱩ ᱴᱷᱟᱶ ᱨᱮ᱾ ᱴᱷᱤᱠ, ᱟᱢᱟᱜ ᱩᱯᱨᱩᱢ ᱫᱚ? ᱢᱟᱢᱚᱱᱤ ᱴᱩᱰᱩ᱾ ᱢᱟᱢᱚᱱᱤ ᱴᱩᱰᱩ᱾ ᱢᱤᱫ ᱥᱟᱶᱛᱮ ᱯᱮ ᱦᱮᱡ ᱠᱟᱱᱟ ᱯᱮ? ᱦᱮᱸ᱾ ᱟᱪᱪᱷᱟ, ᱴᱷᱤᱠ ᱜᱮᱭᱟ᱾ ᱪᱚᱞᱚ ᱮᱱᱠᱷᱟᱱ, ᱟᱵᱟᱨ ᱡᱩᱛᱟᱹ ᱯᱮ ᱦᱚᱨᱚᱜ ᱠᱟᱫᱟ? ᱦᱮᱸ, ᱪᱟᱞᱟᱜ ᱠᱟᱱᱟᱞᱮ ᱟᱞᱮ ᱫᱚ᱾ ᱡᱩᱛᱟᱹ ᱦᱚᱨᱚᱜ ᱢᱟᱱᱟ ᱜᱮᱭᱟ ᱱᱚᱰᱮ, ᱵᱩᱴ ᱦᱚᱨᱚᱜ ᱢᱟᱱᱟ ᱜᱮᱭᱟ ᱟᱨ ᱥᱩᱴ ᱦᱚᱨᱚᱜ ᱢᱟᱱᱟ ᱜᱮᱭᱟ ᱦᱤᱡᱩᱜ ᱠᱟᱱ ᱥᱮᱨᱢᱟ᱾ ᱴᱷᱤᱠ, ᱴᱷᱤᱠ᱾ ᱢᱟᱹᱭ, ᱪᱮᱫ ᱛᱟᱢ ᱧᱩᱛᱩᱢ? ᱵᱟᱥᱟᱱᱤ᱾ ᱛᱤᱱ ᱦᱚᱲ ᱯᱮ ᱦᱮᱡ ᱠᱟᱱᱟ? ᱯᱳᱭᱞᱳ ᱥᱮᱨᱢᱟ ᱵᱚᱸᱜᱟ ᱵᱩᱨᱩ ᱦᱮᱡ ᱠᱟᱱᱟ ᱱᱚᱰᱮ? ᱞᱟᱦᱟ ᱛᱮᱯᱮ ᱦᱮᱡ ᱵᱟᱲᱟ ᱠᱟᱱᱟ? ᱦᱮᱸ᱾ ᱚ, ᱱᱚᱰᱮ ᱦᱮᱡ ᱠᱟᱛᱮ ᱞᱟᱭᱤᱱ ᱨᱮ ᱛᱤᱸᱜᱩ ᱠᱟᱱᱟ ᱯᱮ, ᱪᱮᱠᱟ ᱠᱚᱥᱴᱚ ᱵᱩᱡᱩᱜ ᱠᱟᱱᱟ? ᱵᱟᱝ ᱵᱩᱡᱩᱜ ᱠᱟᱱᱟ, ᱴᱷᱤᱠ᱾ ᱮᱠᱫᱚᱢ ᱡᱟᱦᱟᱸ ᱫᱚᱭ ᱞᱟᱹᱭ ᱫᱟᱭ, ᱵᱚᱸᱜᱟ ᱵᱩᱨᱩ ᱞᱟᱹᱜᱤᱫ ᱛᱤᱸᱜᱩ ᱠᱟᱱᱟ ᱠᱚ᱾ ᱟᱨ ᱱᱚᱰᱮ ᱫᱚ ᱟᱭᱢᱟ ᱦᱚᱲ ᱜᱮ᱾ ᱪᱚᱞᱚ ᱮᱱᱠᱷᱟᱱ ᱯᱩᱥ ᱦᱟᱛᱟᱲ ᱢᱮ, ᱦᱟᱱᱟ ᱢᱩᱪᱟᱹᱫ ᱥᱮᱫ ᱞᱟᱝ ᱦᱟᱛᱟᱣ ᱞᱟᱝ ᱠᱟᱹᱴᱤᱡ᱾ ᱛᱤ ᱠᱟᱱᱟᱭ ᱟᱨᱦᱚᱸ ᱫᱟᱨᱦᱤ ᱠᱟᱱ ᱛᱟᱵᱚᱱᱟᱭ᱾ ᱪᱮᱫ ᱛᱟᱢ ᱧᱩᱛᱩᱢ ᱵᱟᱹᱵᱩ? ᱦᱩᱫᱤᱥ᱾ ᱚᱠᱟ ᱨᱮ ᱛᱟᱢ ᱚᱲᱟᱜ? ᱵᱤᱫᱟᱹᱜᱟᱛᱟ᱾ ᱟᱪᱪᱷᱟ, ᱚᱠᱚᱭ ᱚᱠᱚᱭ ᱯᱮ ᱦᱮᱡ ᱠᱟᱱᱟ? ᱤᱧ ᱫᱟᱫᱩ ᱟᱨ ᱤᱧ᱾ ᱟᱪᱪᱷᱟ, ᱯᱟᱹᱧᱪᱤ ᱛᱮᱢ ᱫᱷᱩᱛᱤ ᱠᱟᱱᱟ? ᱦᱮᱸ᱾ ᱟᱨ ᱫᱟᱹᱲᱦᱤ ᱛᱮᱢ ᱫᱟᱹᱲᱦᱤ ᱠᱟᱱᱟ? ᱦᱮᱸ᱾ ᱚᱠᱟᱨᱮᱢ ᱦᱮᱡ ᱠᱟᱱᱟ? ᱵᱩᱨᱩ ᱯᱟᱛᱟ ᱧᱮᱞ᱾ ᱵᱩᱨᱩ ᱯᱟᱛᱟ, ᱵᱚᱸᱜᱟ ᱵᱩᱨᱩ, ᱢᱟᱱᱮ ᱯᱟᱧᱪᱮᱛ ᱵᱩᱨᱩ, ᱦᱮᱸ᱾ ᱢᱟᱨᱟᱝ ᱵᱩᱨᱩ ᱴᱷᱮᱱ᱾ ᱴᱷᱤᱠ, ᱴᱷᱤᱠ, ᱮᱠᱫᱚᱢ᱾ ᱟᱫᱚ ᱱᱚᱰᱮ ᱜᱚᱜᱚ ᱦᱚᱲ ᱴᱷᱮᱱ ᱟᱨ ᱢᱤᱫ ᱵᱟᱨᱭᱟ ᱠᱩᱠᱞᱤ ᱦᱟᱛᱟᱣ᱾ ᱦᱚᱯᱚᱱ ᱟᱭᱳ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱫᱷᱟᱱᱵᱟᱫᱽ ᱡᱮᱞᱟᱭ ᱧᱟᱢ ᱮᱫᱟ, ᱴᱩᱱᱰᱤ ᱯᱨᱚᱠᱷᱚᱸᱰ᱾ ᱫᱷᱟᱱᱵᱟᱫᱽ ᱠᱷᱚᱱ ᱱᱚᱰᱮ ᱯᱮ ᱦᱮᱡ ᱠᱟᱱᱟ ᱯᱮ? ᱦᱮᱸ᱾ ᱛᱤᱱ ᱦᱚᱲ ᱯᱮ ᱦᱮᱡ ᱠᱟᱱ ᱛᱟᱵᱚᱱᱟ? ᱟᱛᱳ ᱛᱟᱞᱮ ᱯᱩᱠᱷᱨᱤᱭᱟ᱾ ᱦᱮᱸ, ᱛᱤᱱ ᱦᱚᱲ ᱯᱮ ᱦᱮᱡ ᱠᱟᱱ ᱛᱟᱵᱚᱱᱟ? ᱦᱮᱡ ᱠᱟᱱᱟᱞᱮ 10-12 ᱡᱚᱱ᱾ 10-12 ᱡᱚᱱ ᱦᱮᱡ ᱠᱟᱱᱟ ᱯᱮ᱾ ᱛᱤᱨᱮ ᱯᱮ ᱩᱰᱩᱠ ᱠᱟᱱ ᱛᱟᱵᱚᱱᱟ? ᱩᱰᱩᱝ ᱠᱟᱱᱟᱞᱮ ᱮᱠᱫᱚᱢ ᱥᱮᱛᱟᱜ ᱵᱷᱳᱨ ᱨᱮ, ᱮᱠᱫᱚᱢ 6 ᱵᱟᱡᱮ ᱨᱮ᱾ 6 ᱵᱟᱡᱮ ᱨᱮ᱾ ᱟᱫᱚ ᱱᱚᱰᱮ ᱵᱚᱸᱜᱟ ᱵᱩᱨᱩ ᱦᱩᱭᱩᱜ ᱠᱟᱱ ᱛᱟᱵᱚᱱᱟ, ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱠᱷᱟᱡ? ᱟᱫᱚ ᱱᱚᱜᱼᱚᱭ ᱱᱮᱥ ᱜᱮ ᱠᱷᱚᱡ ᱜᱮᱞᱮ ᱦᱮᱡ ᱥᱩᱨᱩ ᱟᱠᱟᱱᱟ᱾ ᱟᱫᱚ ᱪᱮᱫ ᱞᱮᱠᱟ ᱦᱩᱭᱩᱜ ᱠᱟᱱᱟ, ᱵᱟᱭ ᱦᱩᱭᱩᱜ ᱠᱟᱱᱟ, ᱚᱱᱟ ᱤᱭᱟᱹ ᱛᱮᱜᱮ ᱵᱚᱞᱮ᱾ ᱤᱧᱟᱹᱜ ᱧᱩᱛᱩᱢ ᱫᱚ ᱢᱚᱱᱤᱠᱟ ᱫᱮᱵᱤ᱾ ᱟᱪᱪᱷᱟ, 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 ᱴᱷᱤᱠ, ᱴᱷᱤᱠ᱾ ᱟᱹᱰᱤ ᱟᱹᱰᱤ ᱥᱟᱨᱦᱟᱣ, ᱡᱚᱦᱟᱨ ᱜᱮ ᱠᱷᱟᱡ᱾ ᱯᱨᱚᱠᱷᱚᱸᱰ ᱟᱫᱷᱭᱚᱠᱥ ᱠᱟᱹᱱᱟᱹᱧ ᱴᱩᱱᱰᱤ ᱯᱨᱚᱠᱷᱚᱸᱰ ᱨᱮ᱾ ᱴᱷᱤᱠ, ᱴᱷᱤᱠ᱾ ᱦᱟᱱᱮ ᱫᱷᱟᱱᱵᱟᱫᱽ ᱠᱷᱚᱱ ᱠᱚ, ᱟᱹᱰᱤ ᱥᱟᱺᱜᱤᱧ ᱠᱷᱚᱱ ᱠᱚ ᱦᱮᱡ ᱟᱠᱟᱱ ᱛᱟᱵᱚᱱᱟ ᱠᱚ᱾ ᱟᱨ ᱱᱤᱭᱟᱹ ᱞᱟᱭᱤᱱ ᱵᱟᱝ ᱪᱟᱵᱟᱜ ᱠᱟᱱᱟ, ᱱᱤᱛᱚᱝ ᱟᱹᱰᱤ ᱢᱟᱨᱟᱝ ᱞᱟᱭᱤᱱ ᱮᱠᱷᱚᱱᱳ ᱢᱮᱱᱟᱜ ᱜᱮᱭᱟ, ᱮᱠᱷᱚᱱᱳ ᱵᱟᱝ ᱪᱟᱵᱟᱜ ᱠᱟᱱ ᱜᱮᱭᱟ᱾ ᱟᱨ ᱢᱤᱫ ᱵᱟᱨ ᱠᱩᱠᱞᱤ ᱢᱩᱪᱟᱹᱫ ᱥᱮᱫ ᱮᱠᱫᱚᱢ ᱨᱳᱰ ᱨᱮ, ᱡᱟᱦᱟᱸ ᱟᱵᱚ ᱛᱤᱨᱞᱟᱹ ᱠᱚ ᱛᱤᱸᱜᱩ ᱟᱠᱟᱱ ᱛᱟᱵᱚᱱᱟ, ᱦᱟᱱᱮ ᱮᱱᱟᱝ ᱨᱮᱵᱚᱱ ᱦᱟᱸᱰᱮ ᱵᱚᱱ ᱮᱦᱚᱵ ᱠᱟᱫᱟ, ᱱᱟᱭᱠᱮ ᱡᱟᱦᱟᱸᱭ ᱵᱚᱸᱜᱟᱭᱮᱫᱟᱭ ᱢᱟᱨᱟᱝ ᱵᱩᱨᱩ ᱛᱷᱟᱱ ᱠᱷᱚᱡ, ᱱᱤᱛᱚᱝ ᱫᱚ ᱟᱹᱰᱤ ᱢᱟᱨᱟᱝ ᱮᱵᱚᱝ ᱞᱟᱭᱤᱱ ᱦᱚᱸ ᱯᱷᱟᱸᱠ ᱯᱷᱟᱸᱠ ᱫᱚ ᱵᱟᱹᱱᱩᱜᱼᱟ, ᱢᱤᱫ ᱥᱟᱶᱛᱮ ᱥᱩᱨ ᱥᱩᱨ ᱛᱤᱸᱜᱩ ᱠᱟᱛᱮ ᱜᱮ ᱞᱟᱭᱤᱱ ᱨᱮ ᱢᱮᱱᱟᱜ ᱠᱚᱣᱟ᱾ ᱟᱨ ᱱᱚᱰᱮ ᱧᱟᱢ ᱠᱟᱫᱮᱭᱟ ᱢᱤᱫ ᱟᱵᱚᱨᱮᱱ, ᱡᱚᱦᱟᱨ ᱜᱮ᱾ ᱡᱚᱦᱟᱨ ᱜᱮ᱾ ᱟᱨ ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ? ᱦᱮᱸ᱾ ᱟᱞᱮ ᱫᱚᱞᱮ ᱦᱮᱡ ᱠᱟᱱᱟ ᱟᱫᱽᱨᱟ ᱠᱷᱚᱡ᱾ ᱟᱫᱽᱨᱟ ᱠᱷᱚᱱ ᱯᱮ ᱦᱮᱡ ᱠᱟᱱᱟ᱾ ᱛᱤᱨᱮᱯᱮ ᱩᱰᱩᱠ ᱠᱟᱱ ᱛᱟᱵᱚᱱᱟ? ᱛᱤᱨᱮᱯᱮ ᱩᱰᱩᱠ ᱠᱟᱱ ᱛᱟᱵᱚᱱᱟ? ᱛᱤᱱᱟᱹᱜ ᱨᱮ? 10ᱴᱟ᱾ 10ᱴᱟ᱾ ᱛᱤᱱ ᱦᱚᱲ ᱯᱮ ᱦᱤᱡᱩᱜ ᱠᱟᱱᱟ ᱱᱚᱰᱮ, ᱦᱮᱡ ᱠᱟᱱᱟ ᱱᱚᱰᱮ? ᱦᱮᱡ ᱠᱟᱱᱟᱞᱮ ᱥᱟᱛ ᱡᱚᱱ᱾ ᱥᱟᱛ ᱡᱚᱱ᱾ ᱱᱚᱰᱮ ᱜᱮ ᱯᱳᱭᱞᱳ ᱥᱮᱨᱢᱟ ᱥᱮ ᱟᱨᱦᱚᱸ ᱞᱟᱦᱟ ᱯᱮ ᱦᱮᱡ ᱠᱟᱱᱟ? ᱦᱮᱡ ᱵᱟᱲᱟ ᱟᱠᱟᱱᱟ᱾ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱜ ᱠᱟᱱᱟ ᱠᱷᱟᱡ? ᱵᱷᱟᱞᱮ ᱜᱮᱞᱮ ᱵᱩᱡᱽ ᱮᱫᱟ ᱱᱚᱰᱮ ᱦᱮᱡ ᱠᱟᱛᱮ᱾ ᱟᱪᱪᱷᱟ, ᱟᱪᱪᱷᱟ, ᱴᱷᱤᱠ᱾ ᱟᱫᱚ ᱱᱚᱰᱮ ᱯᱮ ᱛᱤᱸᱜᱩ ᱟᱠᱟᱱ ᱛᱟᱵᱚᱱᱟ, ᱫᱩᱠ ᱦᱟᱨᱠᱮᱛ, ᱠᱚᱥᱴᱚ ᱵᱩᱡᱷᱟᱹᱜ ᱠᱟᱱᱟ? ᱚᱱᱟ ᱫᱚ ᱵᱩᱡᱷᱟᱹᱜ ᱠᱟᱱ ᱜᱮᱭᱟ, ᱥᱤᱛᱩᱝ ᱞᱟᱜᱟᱜ ᱠᱟᱱᱟ᱾ ᱟᱪᱪᱷᱟ, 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 ᱟᱪᱪᱷᱟ᱾ ᱟᱹᱰᱤ ᱫᱮᱨᱤ᱾ ᱟᱪᱪᱷᱟ, ᱟᱫᱚ ᱱᱚᱰᱮ ᱢᱤᱫᱴᱮᱱ ᱟᱨ ᱢᱤᱫᱴᱟᱝ ᱜᱚᱢᱠᱮᱧ ᱧᱟᱢ ᱠᱟᱫᱮᱭᱟ᱾ ᱪᱚᱞᱚ ᱠᱟᱹᱴᱤᱡ ᱤᱭᱟᱹ ᱛᱟᱵᱚᱱ ᱢᱮ, ᱯᱩᱡᱟᱹᱜ ᱢᱮ᱾ ᱟᱨ ᱱᱚᱰᱮ ᱡᱚᱦᱟᱨ, ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ᱾ ᱛᱤᱨᱮᱢ ᱦᱮᱡ ᱠᱟᱱ ᱛᱟᱵᱚᱱᱟ? ᱡᱚᱦᱟᱨ ᱜᱚᱸᱥᱟᱭ ᱢᱟᱨᱟᱝ ᱵᱩᱨᱩ᱾ ᱠᱷᱟᱹᱱᱤᱠ ᱞᱟᱦᱟ ᱨᱤᱧ ᱦᱮᱡ ᱟᱠᱟᱱᱟ᱾ ᱟᱫᱚ ᱱᱩᱭ ᱢᱤᱫᱴᱮᱱ ᱜᱚᱢᱠᱮ ᱠᱟᱱ ᱛᱟᱵᱚᱱᱟᱭ, ᱥᱟᱹᱨᱤ ᱜᱮ ᱱᱩᱭ ᱫᱚ ᱢᱤᱫᱴᱮᱱ ᱥᱟᱹᱨᱤ ᱫᱷᱚᱨᱚᱢ ᱫᱩᱞᱟᱹᱲᱤᱭᱟᱹ ᱮᱵᱚᱝ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱤᱫᱴᱮᱱ ᱠᱟᱹᱢᱤᱭᱟᱹ ᱠᱟᱱᱟᱭ᱾ ᱛᱮᱦᱮᱧ ᱚᱠᱟ ᱞᱮᱠᱟ ᱪᱚᱝ ᱱᱚᱰᱮ ᱤᱧ ᱫᱤᱥᱟᱹ ᱠᱮᱫᱮᱭᱟ, ᱟᱨᱦᱚᱸ ᱵᱟᱝ ᱨᱚᱯᱚᱲ ᱠᱟᱛᱮ ᱤᱧ ᱵᱟᱹᱧ ᱛᱟᱦᱮᱸ ᱫᱟᱲᱮᱭᱟᱜᱼᱟ᱾ ᱪᱮᱫ ᱱᱚᱰᱮ ᱛᱤᱨᱮᱢ ᱥᱮᱴᱮᱨ ᱮᱱ ᱛᱟᱵᱚᱱᱟ? ᱠᱷᱟᱹᱱᱤᱠ ᱞᱟᱦᱟ ᱨᱤᱧ ᱥᱮᱴᱮᱨ ᱟᱠᱟᱱᱟ᱾ ᱛᱤᱱ ᱦᱚᱲ ᱯᱮ ᱦᱮᱡ ᱮᱱ ᱛᱟᱵᱚᱱᱟ ᱠᱷᱟᱡ? ᱢᱚᱬᱮ ᱜᱚᱴᱟᱝ ᱦᱚᱲ ᱞᱮ ᱦᱮᱡ ᱟᱠᱟᱱᱟ ᱜᱟᱹᱰᱤ ᱛᱮ᱾ ᱜᱟᱹᱰᱤ ᱛᱮ? ᱦᱮᱸ᱾ ᱟᱨ ᱱᱚᱰᱮᱱᱟᱜ ᱦᱮᱡ ᱠᱟᱛᱮ ᱨᱟᱹᱥᱠᱟᱹ? ᱨᱟᱹᱥᱠᱟᱹ ᱫᱚ ᱱᱟᱯᱟᱭ ᱜᱮ, ᱢᱟᱨᱟᱝ ᱵᱩᱨᱩ ᱴᱷᱮᱱ ᱞᱮ ᱦᱤᱡᱩᱜ ᱠᱟᱱᱟ, ᱥᱩᱯᱨᱩᱫᱚᱜ ᱠᱟᱱᱟᱞᱮ᱾ ᱱᱚᱰᱮ ᱚᱱᱟ ᱫᱤᱥᱟᱹ ᱠᱟᱛᱮᱫ ᱜᱮ, ᱟᱨ ᱱᱚᱰᱮ ᱢᱟᱨᱟᱝ ᱵᱩᱨᱩ ᱥᱛᱷᱟᱯᱚᱱ ᱠᱷᱚᱱ ᱢᱮᱱᱟᱜ ᱞᱮᱭᱟ, ᱢᱮᱱᱟᱧᱟ ᱤᱧ᱾ ᱮᱠᱫᱚᱢ, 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 ᱟᱫᱚ ᱴᱷᱤᱠ᱾ ᱱᱤᱛ ᱫᱷᱟᱹᱨᱤᱡ 8 ᱵᱚᱪᱷᱚᱨ ᱦᱩᱭᱩᱜ ᱠᱟᱱᱟ? 8 ᱵᱚᱪᱷᱚᱨ ᱦᱩᱭᱩᱜ ᱠᱟᱱᱟ᱾ ᱠᱟᱱᱟ, ᱴᱷᱤᱠ᱾ 8 ᱵᱚᱪᱷᱚᱨ ᱛᱟᱞᱟᱨᱮ ᱵᱟᱹᱧ ᱦᱮᱡ ᱫᱟᱲᱮ ᱠᱟᱣᱫᱟ᱾ ᱟᱨᱚ ᱛᱮᱦᱮᱧ ᱱᱚᱜᱼᱚᱭ ᱱᱤᱛᱚᱜ ᱟᱨᱦᱚᱸ ᱢᱟᱨᱟᱝ ᱵᱩᱨᱩ ᱴᱷᱮᱱ ᱥᱩᱯᱨᱩᱫ ᱤᱧ ᱦᱮᱡ ᱟᱠᱟᱱᱟ᱾ ᱪᱮᱫ ᱵᱟᱨᱛᱟᱢ ᱮᱢᱟ ᱛᱟᱵᱚᱱᱟ? ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱢ ᱠᱟᱹᱢᱤ ᱠᱟᱱ ᱛᱟᱵᱚᱱᱟᱢ, ᱟᱹᱰᱤ ᱯᱳᱭᱞᱳ ᱥᱮᱨᱢᱟᱢ ᱦᱮᱡ ᱠᱟᱱᱟ 2018 ᱨᱮ, ᱱᱮᱥ 2025, 8 ᱵᱚᱪᱷᱚᱨ ᱦᱩᱭᱩᱜ ᱠᱟᱱᱟ᱾ ᱪᱮᱫ ᱵᱟᱨᱛᱟᱢ ᱮᱢᱟ? ᱱᱤᱛᱚᱝ ᱞᱟᱭᱤᱱ ᱟᱠᱷᱲᱟ ᱪᱟᱞᱟᱣ ᱠᱟᱱᱟ, ᱧᱮᱞ ᱠᱮᱫ ᱛᱟᱵᱚᱱᱟ, ᱧᱮᱞ ᱠᱟᱜ ᱠᱷᱟᱡ ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱢᱟᱨᱟᱝ ᱵᱩᱨᱩ ᱡᱚᱛᱚ ᱦᱚᱱ ᱠᱚ ᱦᱚᱯᱚᱱ ᱠᱚ ᱦᱟᱹᱨ ᱡᱟᱣᱨᱟᱭᱮᱫ ᱠᱚᱣᱟᱭ᱾ ᱮᱠᱫᱚᱢ, ᱮᱠᱫᱚᱢ᱾ ᱵᱟᱹᱭ ᱵᱟᱹᱭ ᱛᱮ᱾ ᱵᱟᱹᱭ ᱵᱟᱹᱭ ᱛᱮ ᱦᱟᱹᱨ ᱡᱟᱣᱨᱟᱜ ᱠᱟᱱ ᱢᱟᱹᱱᱢᱤᱭᱟᱜ ᱢᱚᱱᱮ ᱨᱮ ᱜᱟᱹᱦᱤᱨ ᱯᱟᱹᱛᱭᱟᱹᱣ ᱟᱹᱭᱠᱟᱹᱣ ᱫᱟᱠᱚ ᱱᱚᱣᱟ ᱫᱮᱥ ᱨᱮᱱ, ᱫᱤᱥᱚᱢ ᱨᱮᱱ ᱢᱟᱹᱱᱢᱤ ᱠᱚ ᱵᱟᱹᱭ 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 ᱛᱮ ᱡᱮᱱᱚ ᱢᱟᱨᱟᱝ ᱵᱩᱨᱩᱣᱟᱜ ᱫᱩᱞᱟᱹᱲ ᱨᱮ, ᱢᱟᱨᱟᱝ ᱵᱩᱨᱩᱣᱟᱜ ᱛᱷᱩᱢ ᱦᱟᱛᱟᱣ ᱠᱟᱛᱮ ᱡᱤᱭᱚᱱ ᱨᱮᱭᱟᱜ ᱱᱟᱜᱟᱢ ᱰᱟᱦᱟᱨ ᱵᱚᱱ ᱮᱠᱫᱚᱢ, ᱮᱠᱫᱚᱢ, ᱮᱠᱫᱚᱢ᱾ ᱟᱹᱰᱤ ᱟᱹᱰᱤ ᱥᱟᱨᱦᱟᱣ ᱟᱢᱟᱜ ᱫᱟᱢᱟᱱ ᱠᱟᱛᱷᱟ ᱥᱟᱶᱛᱟ ᱫᱮᱥ ᱫᱤᱥᱚᱢ ᱞᱟᱹᱜᱤᱫ ᱮᱢ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ᱾ ᱡᱚᱦᱟᱨ, ᱡᱚᱦᱟᱨ᱾ ᱟᱨᱦᱚᱸ ᱱᱚᱝᱠᱟ ᱜᱮ ᱛᱤᱨᱞᱟᱹ ᱠᱚᱣᱟᱜ, ᱡᱟᱦᱟᱸ ᱫᱚ ᱜᱚᱜᱚ ᱦᱚᱲᱟᱜ ᱠᱚ ᱦᱟᱛᱟᱣ ᱦᱩᱭᱩᱜ ᱠᱟᱱ ᱛᱟᱵᱚᱱᱟ, ᱢᱟᱱᱮ ᱟᱹᱰᱤ ᱢᱟᱨᱟᱝ ᱞᱟᱭᱤᱱ ᱛᱚ ᱱᱚᱰᱮ ᱥᱟᱶᱛᱟ ᱟᱨ ᱥᱚᱢᱟᱡᱽ ᱤᱫᱤ ᱠᱟᱛᱮ ᱚᱠᱟ ᱞᱮᱠᱟ ᱩᱭᱦᱟᱹᱨ ᱵᱷᱟᱵᱽᱱᱟ ᱪᱚᱞᱚᱭᱮᱱ ᱛᱚ᱾ ᱚᱠᱟ ᱠᱷᱚᱱ ᱯᱮ ᱦᱮᱡ ᱠᱟᱱᱟ ᱦᱚᱯᱚᱱ ᱟᱭᱳ ᱠᱷᱟᱡ? ᱟᱞᱮ? ᱦᱮᱸ᱾ ᱟᱞᱮ ᱵᱚᱨᱚᱯᱟᱛᱟ, ᱨᱟᱢᱯᱩᱨ᱾ ᱨᱟᱢᱯᱩᱨ᱾ ᱛᱤᱱ ᱦᱚᱲ ᱯᱮ ᱦᱮᱡ ᱠᱟᱱᱟ ᱯᱮ? ᱦᱮᱡ ᱠᱟᱱᱟᱞᱮ ᱰᱷᱮᱨ ᱜᱮᱞᱮ᱾ ᱱᱤᱭᱟᱹ ᱯᱳᱭᱞᱳ ᱥᱮᱨᱢᱟ ᱥᱮ ᱟᱨᱦᱚᱸ ᱯᱮ ᱦᱮᱡ ᱵᱟᱲᱟ ᱠᱟᱱᱟ? ᱵᱟᱝ, ᱟᱞᱮ ᱠᱚᱫᱚ ᱠᱮ ᱡᱟᱱᱮ, ᱟᱞᱮ ᱠᱚᱫᱚ ᱯᱳᱭᱞᱳ ᱜᱮᱞᱮ ᱦᱮᱡ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱱᱚᱰᱮ ᱯᱳᱭᱞᱳ ᱠᱚ ᱦᱮᱡ ᱠᱟᱱᱟ ᱠᱚ, ᱟᱨ ᱟᱹᱰᱤ ᱢᱟᱨᱟᱝ ᱞᱟᱭᱤᱱ ᱛᱚ, ᱡᱚᱛᱚ ᱦᱚᱲ ᱥᱟᱞᱟᱜ ᱢᱤᱫ ᱵᱟᱨ ᱠᱟᱛᱷᱟ ᱨᱚᱲ ᱨᱮᱱᱟᱜ ᱪᱮᱥᱴᱟᱭ ᱫᱟᱹᱧ᱾ ᱦᱮᱸ, ᱚᱠᱟ ᱠᱷᱚᱱ ᱯᱮ ᱦᱮᱡ ᱠᱟᱱᱟ ᱦᱚᱯᱚᱱ ᱟᱭᱳ? ᱟᱞᱮ ᱫᱚ ᱨᱟᱢᱯᱩᱨ ᱠᱷᱚᱡ᱾ ᱨᱟᱢᱯᱩᱨ, ᱢᱤᱫ ᱥᱟᱶ ᱛᱮᱜᱮ ᱯᱮ ᱦᱮᱡ ᱠᱟᱱᱟ ᱛᱚ? ᱦᱮᱸ, ᱟᱞᱮ ᱫᱚ ᱢᱤᱫ ᱩᱛᱟᱹᱨ ᱜᱮᱭᱟᱞᱮ᱾ ᱟᱪᱪᱷᱟ, ᱛᱤᱨᱮᱯᱮ ᱩᱰᱩᱠ ᱠᱟᱱ ᱛᱟᱵᱚᱱᱟ ᱛᱟᱦᱚᱞᱮ? ᱵᱷᱳᱨ ᱨᱮ, ᱵᱷᱳᱨ ᱨᱮ, ᱟᱪᱪᱷᱟ, ᱟᱪᱪᱷᱟ᱾ ᱢᱟᱱᱮ 4:30 ᱨᱮ᱾ 4:30 ᱨᱮ? ᱦᱮᱸ᱾ ᱱᱚᱰᱮ ᱦᱮᱡ ᱠᱟᱛᱮ ᱚᱠᱟ ᱞᱮᱠᱟ ᱵᱩᱡᱩᱜ ᱠᱟᱱᱟ ᱠᱷᱟᱡ? ᱟᱫᱚ ᱱᱚᱜᱼᱚᱭ ᱛᱚ ᱵᱮᱥ ᱜᱮᱞᱮ ᱵᱩᱡᱽ ᱮᱫᱟ, ᱱᱚᱜᱼᱚᱭ᱾ ᱨᱮᱸᱜᱮᱡ ᱮᱫ ᱞᱮᱭᱟ᱾ ᱨᱮᱸᱜᱮᱡ ᱛᱚ ᱩᱯᱟᱹᱥ ᱛᱚ ᱵᱚᱸᱜᱟ ᱴᱷᱮᱱ ᱫᱚ, ᱵᱩᱨᱩ ᱴᱷᱮᱱ ᱫᱚ ᱩᱯᱟᱹᱥ ᱠᱟᱛᱮ ᱜᱮᱛᱚ ᱮᱢᱟ ᱠᱚ᱾ ᱦᱮᱸ᱾